ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱥᱟᱱᱛᱟᱲ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱟᱥᱟᱢ ᱯᱚᱱᱚᱛ ᱪᱤᱨᱟᱝ ᱦᱚᱱᱚᱛ ᱨᱮᱭᱟᱜ ᱜᱟᱨᱜᱷᱩᱴᱩ ᱥᱟᱱᱛᱟᱲ ᱟᱛᱳ ᱨᱮᱱ ᱦᱚᱲ ᱠᱚ ᱵᱟᱦᱟ ᱠᱚ ᱵᱚᱸᱜᱟ ᱠᱮᱫᱟ᱾ ᱠᱟᱛᱷᱟ ᱞᱮᱠᱟᱛᱮ ᱵᱟᱰᱟᱭᱚᱜ ᱠᱟᱱᱟ, ᱯᱚᱞᱚᱢᱮᱱ ᱵᱟᱨ ᱥᱮᱨᱢᱟ ᱠᱷᱚᱱ ᱱᱤᱭᱟᱹ ᱥᱮᱨᱢᱟ ᱫᱚ ᱟᱹᱰᱤ ᱡᱟᱠ ᱡᱚᱢᱚᱠ ᱠᱟᱛᱮ ᱠᱚ ᱨᱟᱹᱥᱠᱟᱹ ᱠᱮᱫᱟ ᱟᱨ ᱠᱚ ᱵᱚᱸᱜᱟ ᱵᱩᱨᱩ ᱠᱮᱫᱟ᱾ ᱟᱹᱛᱩ ᱦᱚᱲᱟᱜ ᱱᱚᱣᱟ ᱦᱚᱸ ᱞᱟᱹᱭ, ᱩᱱᱠᱩ ᱫᱚ ᱥᱟᱱᱛᱟᱲᱤ ᱠᱮᱞᱮᱱᱰᱟᱨ ᱞᱮᱠᱟᱛᱮ ᱫᱤᱱ ᱠᱚᱫᱚ ᱠᱚ ᱱᱮᱰᱟ ᱞᱮᱫ ᱛᱟᱦᱮᱱᱟ᱾ ᱟᱨ ᱱᱤᱭᱟᱹ ᱥᱮᱨᱢᱟ ᱵᱟᱦᱟ ᱵᱚᱸᱜᱟ ᱨᱮᱫᱚ ᱟᱹᱰᱤ ᱱᱟᱯᱟᱭ ᱛᱮᱠᱚ ᱵᱚᱸᱜᱟ ᱵᱩᱨᱩ ᱠᱮᱫᱟ ᱟᱨ ᱡᱚᱛᱚ ᱦᱚᱲ ᱜᱮ ᱮᱱᱮᱡ ᱥᱮᱨᱮᱧ ᱛᱟᱞᱟ ᱛᱮᱠᱚ ᱨᱟᱹᱥᱠᱟᱹ ᱠᱮᱫᱟ᱾ ᱟᱥᱟᱢ ᱯᱚᱱᱚᱛ ᱪᱤᱨᱟᱝ ᱦᱚᱱᱚᱛ ᱜᱟᱲᱜᱷᱩᱴᱩ ᱨᱮᱱ ᱥᱟᱱᱛᱟᱲ ᱦᱚᱲ ᱠᱚ ᱵᱟᱦᱟᱭᱮᱱᱟ᱾ ᱠᱟᱛᱷᱟ ᱞᱮᱠᱟᱛᱮ ᱵᱟᱰᱟᱭᱚᱜ ᱠᱟᱱᱟ, ᱯᱷᱟᱹᱜᱩᱱ ᱪᱟᱸᱫᱚ ᱯᱟᱲᱟᱣ ᱥᱟᱶ ᱥᱟᱶ ᱛᱮᱜᱮ ᱩᱱᱠᱩ ᱫᱚ ᱵᱟᱦᱟ ᱨᱮᱭᱟᱜ ᱠᱚ ᱱᱮᱰᱟ ᱜᱚᱴᱟ ᱞᱮᱫ ᱛᱟᱦᱮᱸᱫ, ᱚᱱᱟ ᱦᱚᱸ ᱥᱟᱱᱛᱟᱲᱤ ᱠᱮᱞᱮᱱᱰᱟᱨ ᱦᱤᱥᱟᱹᱵ ᱛᱮ᱾ ᱱᱮᱰᱟ ᱫᱤᱱ ᱛᱤᱭᱟᱹᱜ ᱮᱱ ᱠᱷᱟᱱ ᱩᱱᱠᱩ ᱫᱚ ᱯᱩᱭᱞᱩ ᱦᱤᱞᱳᱜ ᱡᱟᱦᱮᱨ ᱠᱚ ᱫᱟᱵ ᱠᱮᱫᱟ ᱟᱨ ᱠᱚ ᱩᱢ ᱯᱷᱟᱨᱪᱟ ᱵᱟᱲᱟᱭᱮᱱᱟ᱾ ᱫᱚᱥᱟᱨ ᱦᱤᱞᱳᱜ ᱫᱚ ᱵᱚᱸᱜᱟ ᱠᱚ ᱰᱟᱠᱟᱣ ᱠᱮᱫ ᱠᱚᱣᱟ ᱟᱨ ᱡᱟᱦᱮᱨ ᱨᱮᱠᱚ ᱵᱚᱸᱜᱟ ᱵᱩᱨᱩ ᱠᱮᱫᱟ᱾ ᱡᱚᱛᱚ ᱦᱚᱲ ᱥᱚᱲᱮ ᱫᱟᱠᱟ ᱠᱚᱠᱚ ᱡᱚᱢ ᱠᱮᱫᱟ᱾ ᱟᱛᱳ ᱨᱮ ᱵᱟᱦᱟ ᱠᱚ ᱟᱥᱮᱱ ᱠᱮᱫᱟ᱾ ᱥᱟᱱᱟᱢ ᱦᱚᱲ ᱜᱮ ᱵᱟᱦᱟ ᱠᱚ ᱮᱢᱟᱦᱟᱫ ᱠᱚᱣᱟ ᱟᱨ ᱠᱚ ᱵᱟᱦᱟ ᱵᱟᱲᱟᱭᱮᱱᱟ᱾ ᱛᱮᱥᱟᱨ ᱦᱤᱞᱳᱜ ᱫᱚ ᱜᱟᱫᱚᱭ ᱠᱮᱫᱟ ᱠᱚ᱾ ᱚᱱᱟ ᱜᱟᱫᱚᱭ ᱦᱤᱞᱳᱜ ᱫᱚ ᱟᱹᱰᱤ ᱡᱟᱠ ᱡᱚᱢᱚᱠ ᱠᱟᱛᱮ ᱟᱨᱦᱚᱸ ᱠᱚ ᱨᱟᱹᱥᱠᱟᱹᱭᱮᱱᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱜᱟᱫᱚᱭ ᱦᱤᱞᱳᱜ ᱫᱚ ᱚᱲᱟᱜ ᱚᱲᱟᱜ ᱠᱚ ᱮᱱᱮᱡ ᱟᱹᱪᱩᱨᱮᱱᱟ ᱟᱨ ᱫᱟᱜ ᱠᱚᱛᱮ ᱦᱚᱸ ᱠᱚ ᱠᱷᱮᱞ ᱮᱱᱟ᱾ ᱟᱢ ᱪᱮᱫ ᱫᱟᱜ ᱮᱢ ᱪᱷᱤᱴᱠᱟᱹᱣ ᱠᱮᱫᱟ? ᱵᱟᱦᱟ ᱧᱩᱛᱩᱢ ᱛᱮ᱾ ᱪᱮᱫᱟᱜ ᱮᱢ ᱪᱷᱤᱴᱠᱟᱹᱣ ᱠᱮᱫᱟ? ᱚᱱᱠᱟ ᱜᱮ ᱥᱮᱫᱟᱭ ᱠᱷᱚᱱ ᱚᱱᱠᱟ ᱜᱮᱞᱮ ᱮᱦᱚᱵ ᱮᱱᱟ, ᱱᱤᱭᱚᱢ ᱟᱹᱜᱩ ᱠᱟᱜᱼᱟ᱾ ᱛᱮᱦᱮᱧ ᱫᱚ ᱜᱟᱫᱚᱭ ᱦᱟᱺᱰᱤ ᱧᱩ ᱛᱮ, ᱵᱟᱦᱟ ᱨᱟᱥᱟ, ᱛᱮᱦᱮᱧ ᱫᱚ ᱞᱚᱞᱚ ᱫᱟᱜ ᱠᱚ ᱦᱟᱺᱰᱤ ᱠᱚᱞᱮ ᱧᱩᱭᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱥᱟᱱᱛᱟᱲ ᱦᱚᱲ ᱠᱚᱫᱚ ᱵᱟᱝᱢᱟ ᱥᱮᱫᱟᱭ ᱠᱷᱚᱱ ᱜᱮ ᱨᱚᱝ ᱛᱮᱫᱚ, ᱟᱵᱤᱨ ᱛᱮᱫᱚ ᱵᱟᱝ ᱠᱚ ᱠᱷᱮᱞᱟ, ᱩᱱᱠᱩ ᱫᱚ ᱫᱟᱜ ᱠᱚᱛᱮ ᱜᱮᱠᱚ ᱠᱷᱮᱞᱟ᱾ ᱵᱟᱦᱟ ᱵᱚᱸᱜᱟ ᱨᱮ ᱞᱟᱸᱫᱟ ᱥᱟᱹᱜᱟᱹᱭ ᱦᱚᱲ ᱦᱟᱹᱱᱤ ᱱᱟᱹᱭ ᱪᱮᱛᱟᱱ ᱨᱮ ᱫᱟᱜ ᱠᱚ ᱫᱩᱞᱟ ᱟᱨ ᱤᱱᱠᱟ ᱠᱚᱛᱮ ᱜᱮ ᱫᱤᱱ ᱠᱚᱫᱚ ᱯᱟᱨᱚᱢ ᱪᱟᱞᱟᱜᱼᱟ᱾ ᱱᱚᱣᱟ ᱞᱮ ᱫᱩᱞ ᱦᱟᱹᱴᱤᱧᱮᱫ ᱠᱟᱱ ᱫᱚ ᱯᱤᱞᱪᱩ ᱵᱟᱵᱟ ᱯᱤᱞᱪᱩ ᱜᱚᱜᱚ ᱛᱟᱹᱠᱤᱱ ᱞᱮ ᱵᱟᱦᱟᱜᱟᱜ ᱠᱮᱫ ᱠᱤᱱᱟ᱾ ᱟᱨ ᱵᱟᱦᱟ ᱨᱮᱱᱟᱜ ᱜᱟᱫᱚᱭ ᱠᱟᱱ ᱛᱟᱞᱮᱭᱟ, ᱜᱟᱫᱚᱭ ᱦᱟᱺᱰᱤ ᱞᱮ ᱧᱩᱭᱫᱟ ᱞᱟᱥ ᱦᱤᱞᱳᱜ ᱟᱜ᱾ ᱟᱫᱚ ᱚᱱᱟ ᱵᱤᱥᱚᱭ ᱛᱮᱜᱮ ᱢᱟᱱᱮ ᱩᱱᱠᱤᱱ ᱞᱮ ᱵᱟᱦᱟ ᱫᱟᱜ ᱞᱟᱦᱟ ᱠᱮᱫ ᱠᱤᱱᱟ, ᱤᱱᱟᱹ ᱠᱟᱛᱮ ᱟᱞᱮ ᱴᱚᱞᱟ ᱴᱩᱴᱤ ᱨᱮᱱ ᱦᱚᱲ ᱞᱮ ᱵᱟᱦᱟ ᱫᱟᱜ ᱞᱮ ᱪᱷᱤᱴᱠᱟᱹᱣᱟᱫ ᱠᱚᱣᱟ᱾ ᱡᱚᱛᱚ ᱦᱚᱲ ᱫᱚ ᱵᱟᱞᱮ ᱧᱩᱭᱫᱟ, ᱚᱠᱚᱭ ᱠᱚᱫᱚ ᱵᱟᱝ ᱧᱩᱭ ᱠᱚᱫᱚ ᱞᱚᱞᱚ ᱫᱟᱜ ᱠᱷᱟᱹᱡᱟᱹᱲᱤ, ᱟᱨ ᱧᱩᱭ ᱠᱚᱫᱚ ᱴᱩᱠᱩᱡ ᱦᱟᱺᱰᱤ, ᱟᱨ ᱵᱟᱝ ᱧᱩᱭ ᱠᱚᱫᱚ ᱯᱟᱹᱨᱣᱟᱹ ᱦᱟᱺᱰᱤ᱾ ᱢᱟᱱᱮ ᱡᱚᱛᱚ ᱜᱮ ᱨᱟᱡᱽᱡᱚ ᱯᱚᱨᱡᱟᱭ ᱞᱮᱠᱟᱛᱮ ᱜᱟᱫᱚᱭ ᱦᱟᱺᱰᱤ ᱧᱩᱛᱩᱢ ᱛᱮ ᱡᱚᱛᱚ ᱜᱮᱞᱮ ᱥᱟᱵ ᱥᱟᱯᱲᱟᱣ ᱠᱟᱫᱟ᱾ ᱟᱫᱚᱢ ᱦᱚᱲ ᱧᱩ ᱦᱚᱲ ᱦᱮᱱᱟᱜ ᱠᱚ ᱛᱟᱞᱮᱭᱟ, ᱚᱱᱟ ᱞᱮᱠᱟᱛᱮ ᱛᱷᱚᱲᱟ ᱛᱷᱚᱲᱤ ᱟᱫᱚ ᱟᱥᱛᱮ ᱟᱥᱛᱮ ᱫᱚ ᱦᱟᱸᱜ ᱚᱠᱟᱴᱟᱜ ᱢᱮᱱᱚᱜᱚᱜ ᱠᱟᱱᱟ ᱚᱱᱟ ᱞᱮᱠᱟ ᱛᱮᱞᱮ ᱵᱟᱫᱟ, ᱢᱤᱫ ᱫᱚᱢ ᱨᱮᱫᱚ ᱵᱟᱞᱮ ᱫᱟᱲᱮᱭᱟᱜ ᱠᱟᱱᱟ ᱛᱚ᱾ ᱟᱫᱚ ᱯᱤᱞᱪᱩ ᱦᱟᱲᱟᱢ ᱯᱤᱞᱪᱩ ᱵᱩᱰᱷᱤ ᱚᱠᱟᱴᱟᱜ ᱥᱮᱫᱟᱭ ᱨᱮᱠᱤᱱ ᱧᱩ ᱞᱮᱫ ᱛᱮ, ᱚᱱᱟᱛᱮ ᱜᱟᱫᱚᱭ ᱦᱟᱺᱰᱤ ᱧᱩᱛᱩᱢ ᱛᱮ, ᱢᱟᱱᱮ ᱚᱱᱟ ᱧᱩᱛᱩᱢ ᱛᱮ ᱛᱷᱚᱲᱟ ᱛᱷᱚᱲᱟ ᱞᱮ ᱩᱱᱠᱤᱱ ᱧᱩᱛᱩᱢ ᱛᱮᱜᱮ ᱢᱟᱱᱮ ᱞᱮ ᱫᱩᱞ ᱦᱟᱹᱴᱤᱧ ᱥᱮ ᱠᱚ ᱪᱮᱯᱮᱡ ᱦᱟᱹᱴᱤᱧ ᱮᱫᱟ᱾ ᱯᱤᱞᱪᱩ ᱦᱟᱲᱟᱢ ᱯᱤᱞᱪᱩ ᱵᱩᱰᱷᱤ ᱵᱤᱥᱚᱭ ᱛᱮᱫᱚ ᱱᱤᱭᱟᱹᱜᱤᱧ ᱢᱮᱱ ᱠᱮᱭᱟ, ᱛᱮᱦᱮᱧ ᱟᱵᱚ ᱢᱟᱱᱣᱟ ᱵᱚᱱ ᱵᱟᱹᱰ ᱞᱮᱱ ᱠᱷᱟᱹᱛᱤᱨ ᱛᱮ ᱯᱤᱞᱪᱩ ᱦᱟᱲᱟᱢ ᱯᱤᱞᱪᱩ ᱵᱩᱰᱷᱤ ᱴᱷᱮᱡ ᱠᱷᱚᱱ ᱢᱟᱱᱣᱟ ᱵᱚᱱ ᱵᱟᱹᱰ ᱞᱮᱱᱟ᱾ ᱟᱫᱚ ᱱᱚᱣᱟ ᱤᱭᱟᱹ ᱛᱮᱜᱮ ᱟᱞᱮ ᱞᱮ ᱜᱩᱱᱟᱹᱱ ᱵᱷᱟᱹᱵᱤ ᱵᱟᱲᱟᱭᱮᱱᱟ, ᱟᱞᱮ ᱴᱚᱞᱟ ᱨᱮᱱ ᱨᱟᱡᱽᱡᱚ ᱯᱨᱚᱡᱟ ᱠᱚ ᱟᱨ ᱞᱮᱠ ᱵᱷᱟᱜᱽ ᱨᱮᱱ ᱦᱚᱲ ᱠᱚ ᱢᱮᱱ ᱠᱮᱫᱟᱞᱮ, ᱛᱮᱦᱮᱧ ᱜᱚᱜᱚ ᱵᱟᱵᱟ ᱜᱮ ᱛᱮᱦᱮᱧ ᱚᱱᱠᱟᱢ ᱪᱷᱟᱹᱴᱭᱟᱹᱨ ᱵᱟᱲᱟᱭᱮ ᱠᱷᱟᱡ ᱫᱚ ᱴᱷᱤᱠᱟᱜ ᱵᱟᱝ ᱦᱩᱭᱩᱜᱼᱟ᱾ ᱚᱱᱟ ᱞᱮᱠᱟᱛᱮ ᱟᱨ ᱤᱱᱟᱹ ᱥᱟᱞᱟᱜ ᱛᱮ ᱚᱠᱟᱴᱟᱜ ᱫᱚ ᱯᱤᱞᱪᱩ ᱵᱟᱵᱟ ᱯᱤᱞᱪᱩ ᱜᱚᱜᱚ ᱛᱟᱹᱠᱤᱱ ᱵᱮᱱᱟᱣ ᱠᱟᱛᱮ ᱚᱠᱟᱴᱟᱜ ᱚᱲᱮᱡ ᱜᱮᱸᱫᱽᱨᱮᱡ ᱚᱱᱛᱮ ᱠᱷᱚᱡ ᱦᱟᱹᱨ ᱟᱹᱜᱩ ᱠᱟᱛᱮ ᱜᱤᱰᱤ ᱜᱮᱸᱫᱽᱨᱮᱡ ᱛᱮᱞᱮ ᱫᱷᱩᱛᱤᱭᱮᱫ ᱠᱤᱱ ᱛᱟᱦᱮᱱ ᱟᱨ ᱞᱮ ᱵᱟᱸᱫᱮᱭᱮᱫ ᱠᱤᱱ ᱛᱟᱦᱮᱱ, ᱚᱱᱟᱛᱮ ᱱᱟᱣᱟ ᱠᱤᱪᱨᱤᱡ ᱛᱮᱞᱮ ᱜᱚᱴᱟ ᱠᱮᱫᱟ᱾ ᱟᱨ ᱢᱤᱫᱴᱮᱡ ᱫᱚᱦᱚ ᱛᱷᱤᱨ ᱠᱟᱛᱮ, ᱢᱟᱱᱮ ᱚᱱᱠᱟ ᱜᱚᱜᱚ ᱵᱟᱵᱟ ᱪᱷᱟᱹᱴᱭᱟᱹᱨ ᱫᱚ ᱵᱟᱝ ᱢᱟᱱᱮᱜᱼᱟ, ᱚᱱᱟ ᱞᱮᱠᱟᱛᱮ ᱢᱤᱫᱴᱮᱡ ᱫᱚᱦᱚ ᱛᱷᱤᱨ ᱠᱟᱛᱮ ᱞᱮ ᱠᱚᱨᱟᱣ ᱫᱟ᱾ ᱚᱸᱰᱮ ᱜᱮ ᱫᱟᱜ ᱯᱮ ᱫᱩᱞ ᱟᱠᱤᱱᱟ? ᱚᱸᱰᱮ ᱜᱮ ᱫᱟᱜ ᱫᱩᱞ ᱠᱟᱛᱮ ᱟᱫᱚ ᱫᱤᱥᱚᱢ ᱦᱚᱲ ᱫᱟᱜ ᱞᱮ, ᱟᱨ ᱫᱤᱥᱚᱢ ᱦᱚᱲ ᱛᱮᱜᱮ ᱢᱟᱱᱮ ᱠᱚ ᱵᱟᱦᱟ ᱠᱤᱱᱟ ᱟᱨ ᱫᱟᱜ ᱠᱚ ᱪᱷᱤᱴᱠᱟᱹᱣ ᱠᱤᱱᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱥᱮᱫᱟᱭ ᱪᱮᱫ ᱞᱮᱠᱟ ᱯᱤᱞᱪᱩ ᱦᱟᱲᱟᱢ ᱯᱤᱞᱪᱩ ᱵᱩᱰᱷᱤ ᱩᱱᱠᱤᱱ ᱨᱮᱱ ᱦᱚᱯᱚᱱ ᱠᱚ ᱥᱮ ᱩᱱᱠᱤᱱ ᱨᱮᱱ ᱵᱚᱝᱥᱚ ᱵᱩᱫᱟᱹ ᱪᱮᱫ ᱞᱮᱠᱟ ᱠᱚ ᱪᱟᱞ ᱵᱮᱵᱚᱦᱟᱨ ᱟᱹᱜᱩ ᱞᱮᱫ, ᱴᱷᱤᱠ ᱚᱱᱠᱟ ᱱᱤᱭᱚᱢ ᱛᱟᱞᱟᱛᱮ, ᱱᱮᱢᱟᱪᱟᱨ ᱛᱟᱞᱟᱛᱮ ᱥᱟᱱᱛᱟᱲ ᱦᱚᱲ ᱫᱚ ᱵᱟᱦᱟ ᱠᱚ ᱵᱚᱸᱜᱟᱭᱮᱱᱟ ᱟᱨ ᱪᱮᱫ ᱞᱮᱠᱟ ᱠᱚ ᱮᱱᱮᱡ ᱥᱮᱨᱮᱧᱟ, ᱚᱱᱟ ᱦᱚᱸᱠᱚ ᱮᱱᱮᱡ ᱥᱮᱨᱮᱧ ᱠᱮᱜᱼᱟ᱾ ᱚᱱᱟ ᱴᱚᱴᱷᱟ ᱨᱮᱱ ᱦᱚᱲ ᱠᱚ ᱧᱮᱞ ᱮᱱᱟ, ᱵᱟᱨᱭᱟ ᱯᱩᱛᱲᱟᱹ ᱠᱚ ᱵᱮᱱᱟᱣ ᱠᱮᱫ ᱠᱤᱱᱟ᱾ ᱩᱱᱠᱤᱱ ᱯᱩᱛᱲᱟᱹ ᱫᱚ ᱵᱟᱝᱢᱟ ᱯᱤᱞᱪᱩ ᱦᱟᱲᱟᱢ ᱯᱤᱞᱪᱩ ᱵᱩᱰᱷᱤ ᱠᱟᱱᱟ ᱠᱤᱱ, ᱩᱱᱠᱤᱱ ᱫᱚ ᱜᱚᱜᱚ ᱵᱟᱵᱟ ᱠᱟᱱᱟ ᱠᱤᱱ᱾ ᱩᱱᱠᱤᱱ ᱫᱚ ᱢᱤᱫᱴᱟᱝ ᱚᱲᱟᱜ ᱨᱮ ᱫᱚᱦᱚ ᱠᱟᱛᱮ ᱥᱟᱱᱟᱢ ᱦᱚᱲ ᱠᱩᱥᱤ ᱨᱟᱹᱥᱠᱟᱹ ᱛᱮᱠᱚ ᱜᱚᱰ ᱡᱚᱦᱟᱨ ᱟᱹᱠᱤᱱᱟ᱾ ᱚᱱᱟᱨᱤᱧ ᱢᱮᱱ ᱠᱮᱭᱟ, ᱟᱞᱮ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱦᱚᱯᱚᱱ ᱠᱟᱱᱟᱞᱮ, ᱚᱱᱟ ᱞᱮᱠᱟᱛᱮ ᱩᱱᱠᱤᱱ ᱜᱚᱜᱚ ᱵᱟᱵᱟ ᱞᱮᱠᱟᱞᱮ ᱵᱤᱠᱟᱹᱣᱮᱫ ᱠᱤᱱᱟ᱾ ᱟᱫᱚ ᱚᱱᱟᱜᱮ ᱟᱞᱮ ᱞᱮ ᱩᱭᱦᱟᱹᱨ ᱠᱮᱜᱼᱟ ᱡᱮ ᱩᱱᱠᱤᱱ ᱜᱚᱜᱚ ᱵᱟᱵᱟ ᱡᱩᱫᱤ ᱚᱱᱠᱟ ᱞᱮᱛᱨᱟ ᱠᱤᱪᱨᱤᱡ ᱛᱮ ᱵᱟᱸᱫᱮ ᱠᱟᱛᱮ ᱥᱮ ᱦᱚᱨᱚᱜ ᱵᱟᱸᱫᱮ ᱞᱟᱜᱟᱣ ᱠᱟᱛᱮ ᱡᱮ ᱩᱱᱠᱤᱱᱮᱢ ᱠᱷᱮᱞᱳᱰ ᱵᱟᱲᱟ ᱠᱤᱱ, ᱚᱱᱟ ᱫᱚ ᱥᱟᱡᱟ ᱵᱟᱝ ᱦᱩᱭᱩᱜ ᱠᱟᱱᱟ᱾ ᱱᱤᱛ ᱱᱤᱡᱮᱨᱮᱱ ᱩᱱᱠᱤᱱ ᱫᱚ ᱡᱚᱱᱚᱢ ᱫᱟᱛᱟ ᱞᱮᱠᱟᱱ ᱦᱚᱲ ᱠᱟᱱᱟ ᱠᱤᱱ, ᱡᱟᱛᱮ ᱩᱱᱠᱤᱱ ᱚᱱᱠᱟᱱᱟᱜ ᱠᱷᱮᱞᱳᱰ ᱨᱮ ᱥᱟᱡᱟ ᱵᱟᱝ ᱦᱩᱭᱩᱜ ᱠᱟᱱᱟ᱾ ᱚᱱᱟ ᱞᱮᱠᱟᱛᱮ ᱟᱞᱮ ᱞᱮ ᱩᱭᱦᱟᱹᱨ ᱠᱮᱜᱼᱟ ᱡᱮ ᱩᱱᱠᱤᱱ ᱫᱚ ᱜᱚᱜᱚ ᱵᱟᱵᱟ ᱠᱟᱱᱟ ᱠᱤᱱ, ᱩᱱᱠᱤᱱ ᱫᱚ ᱥᱩᱠ ᱨᱮ ᱫᱚᱦᱚ ᱠᱤᱱ ᱡᱟᱹᱨᱩᱲᱟ᱾ ᱚᱱᱟ ᱞᱮᱠᱟᱛᱮ ᱟᱞᱮ ᱫᱚᱞᱮ ᱢᱟᱱᱟᱣ ᱵᱟᱛᱟᱣᱟ ᱱᱚᱣᱟ ᱫᱷᱟᱨᱟ ᱫᱚ᱾ ᱟᱨ ᱛᱮᱦᱮᱧ ᱫᱚ ᱪᱮᱫ ᱞᱮᱠᱟ ᱯᱮ ᱢᱟᱱᱟᱣ ᱠᱤᱱᱟ? ᱛᱮᱦᱮᱧ ᱩᱱᱠᱤᱱ ᱟᱞᱮ ᱵᱟᱦᱟ ᱠᱤᱱᱟᱞᱮ, ᱵᱟᱦᱟ ᱥᱟᱶᱛᱮ ᱚᱠᱟᱴᱟᱜ ᱟᱞᱮᱭᱟᱜ ᱱᱤᱭᱚᱢ ᱢᱮᱱᱟᱜ, ᱵᱟᱦᱟ ᱫᱟᱜ, ᱫᱟᱜ ᱠᱚᱞᱮ ᱪᱷᱤᱴᱠᱟᱹᱣ ᱠᱤᱱᱟ, ᱤᱱᱟᱹᱜᱮ᱾ ᱟᱨ ᱡᱟᱦᱟᱸ ᱢᱩᱨᱛᱤ ᱞᱮᱠᱟ ᱯᱮ ᱵᱮᱱᱟᱣ ᱠᱟᱜ ᱠᱤᱱᱟ? ᱢᱩᱨᱛᱤ ᱞᱮᱠᱟ ᱫᱚ ᱥᱟᱡᱟᱣ ᱫᱚ ᱵᱟᱝ ᱦᱩᱭ ᱠᱟᱱᱟ, ᱟᱫᱚ ᱛᱮ ᱩᱱᱠᱤᱱ ᱫᱚ ᱵᱚᱸᱜᱟ ᱨᱩᱯ ᱞᱮᱠᱟᱛᱮ ᱦᱮᱱᱟᱜ ᱠᱤᱱᱟ, ᱟᱫᱚ ᱚᱱᱟ ᱫᱷᱟᱨᱟ ᱞᱮ ᱥᱟᱡᱟᱣ ᱠᱟᱜ ᱠᱤᱱᱟ ᱢᱩᱨᱛᱤ ᱫᱷᱟᱨᱟ ᱫᱚ᱾ ᱛᱚ ᱜᱚᱜᱚ ᱵᱟᱵᱟ ᱧᱩᱛᱩᱢ ᱛᱮ ᱩᱱᱠᱤᱱ ᱡᱟᱜᱮ ᱢᱤᱫᱴᱮᱡ ᱯᱩᱛᱩᱞᱟ ᱞᱮ ᱵᱮᱱᱟᱣ ᱠᱟᱜᱼᱟ᱾ ᱚᱠᱟᱴᱟᱜ ᱵᱟᱦᱟ ᱫᱟᱜ ᱠᱚ ᱢᱮᱛᱟᱜ ᱠᱟᱱ, ᱚᱱᱟ ᱜᱮ ᱢᱟᱱᱮ ᱩᱱᱠᱤᱱ ᱜᱚᱜᱚ ᱵᱟᱵᱟᱭ ᱵᱟᱦᱟ ᱞᱟᱦᱟ ᱠᱤᱱᱟ, ᱤᱱᱟᱹ ᱠᱟᱛᱮ ᱫᱟᱜ ᱪᱷᱤᱴᱠᱟᱹᱣ ᱠᱤᱱᱟ, ᱤᱱᱟᱹ ᱛᱟᱭᱚᱢ ᱨᱮ ᱨᱟᱡᱽᱡᱚ ᱯᱚᱨᱡᱟᱭ ᱡᱚᱛᱚ ᱠᱚᱜᱮ ᱪᱷᱤᱴᱠᱟᱹᱣ ᱠᱟᱜᱼᱟ ᱵᱟᱦᱟ ᱫᱟᱜ ᱧᱩᱛᱩᱢ ᱛᱮ᱾ ᱱᱚᱣᱟ ᱠᱟᱛᱷᱟ ᱦᱚᱸᱠᱚ ᱞᱟᱹᱭ ᱛᱚᱨᱟ ᱠᱮᱫᱟ, ᱥᱮᱫᱟᱭ ᱨᱮ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱦᱚᱯᱚᱱ ᱪᱮᱫ ᱞᱮᱠᱟ ᱦᱟᱺᱰᱤ ᱠᱚ ᱵᱮᱵᱚᱦᱟᱨ ᱞᱮᱫ ᱛᱟᱦᱮᱸᱫ, ᱱᱤᱛ ᱦᱚᱸ ᱚᱱᱟᱛᱮ ᱥᱟᱱᱛᱟᱲ ᱥᱚᱢᱟᱡᱽ ᱨᱮᱱ ᱦᱚᱲ ᱠᱚᱫᱚ ᱦᱟᱺᱰᱤ ᱠᱚ ᱵᱮᱵᱚᱦᱟᱨᱮᱫ ᱠᱟᱱᱟ᱾ ᱡᱟᱦᱟᱸᱭ ᱠᱚ ᱦᱟᱺᱰᱤ ᱵᱟᱝ ᱠᱚ ᱧᱩᱭᱟ, ᱩᱱᱠᱩ ᱫᱚ ᱪᱟ ᱠᱚ ᱮᱢᱟ ᱠᱚ ᱠᱟᱱᱟ᱾ ᱢᱮᱱᱠᱷᱟᱱ ᱟᱛᱳ ᱨᱮᱱ ᱥᱟᱱᱟᱢ ᱦᱚᱲ ᱜᱮ ᱡᱟᱛᱮ ᱠᱚ ᱨᱟᱹᱥᱠᱟᱹᱜ, ᱵᱟᱦᱟ ᱵᱚᱸᱜᱟ ᱨᱮᱭᱟᱜ ᱵᱟᱦᱟ ᱫᱟᱜ ᱡᱟᱛᱮ ᱥᱟᱱᱟᱢ ᱦᱚᱲ ᱜᱮ ᱠᱚ ᱧᱟᱢ ᱢᱟ, ᱚᱱᱟᱛᱮ ᱟᱛᱳ ᱨᱮᱱ ᱥᱟᱱᱟᱢ ᱦᱚᱲ ᱜᱮ ᱢᱤᱫᱴᱟᱝ ᱡᱟᱣᱨᱟ ᱠᱟᱛᱮᱫ ᱢᱤᱫ ᱦᱚᱲ ᱫᱚ ᱵᱟᱦᱟ ᱫᱟᱜ ᱮ ᱛᱤᱨᱯᱤᱫ ᱠᱚ ᱠᱟᱱᱟ᱾ ᱚᱱᱟ ᱵᱟᱦᱟ ᱫᱟᱜ ᱛᱤᱨᱯᱤᱫ ᱨᱮ ᱧᱮᱞ ᱮᱱᱟ ᱦᱩᱰᱤᱧ ᱢᱟᱨᱟᱝ ᱜᱤᱫᱟᱹᱨ ᱯᱤᱫᱟᱹᱨ ᱡᱷᱚᱛᱚ ᱦᱚᱲ ᱜᱮ ᱵᱟᱦᱟ ᱫᱟᱜ ᱠᱚ ᱛᱤᱨᱯᱤᱫ ᱟᱫ ᱠᱚᱣᱟ᱾ ᱛᱮᱦᱮᱧ ᱵᱟᱦᱟ ᱵᱟᱵᱚᱫ ᱨᱮᱱᱟᱜ ᱠᱟᱛᱷᱟ ᱫᱚ ᱱᱚᱣᱟ ᱠᱟᱱ ᱜᱮᱛᱟᱞᱮᱭᱟ, ᱟᱞᱮ ᱛᱮᱦᱮᱧ ᱱᱚᱣᱟ ᱯᱷᱟᱹᱜᱩᱱ ᱪᱟᱸᱫᱳ ᱨᱮ ᱟᱞᱮᱭᱟᱜ ᱵᱟᱦᱟ ᱯᱚᱨᱚᱵᱽ ᱦᱮᱡ ᱮᱱᱟ᱾ ᱛᱚ ᱯᱨᱚᱛᱷᱚᱢ ᱦᱤᱞᱳᱜ ᱫᱚ ᱡᱟᱦᱮᱨ ᱞᱮ ᱫᱟᱵ ᱠᱮᱫᱟ, ᱫᱚᱥᱟᱨ ᱨᱮᱫᱚ ᱜᱷᱟᱨᱚᱸᱡᱽ ᱜᱷᱟᱨᱚᱸᱡᱽ ᱵᱟᱦᱟ ᱞᱮ ᱟᱫᱮᱨ ᱠᱮᱫᱟ, ᱟᱨ ᱛᱮᱦᱮᱧ ᱫᱚ ᱢᱩᱪᱟᱹᱫ ᱫᱤᱱ ᱨᱮ ᱛᱮᱦᱮᱧ ᱟᱞᱮᱭᱟᱜ ᱫᱚ ᱚᱠᱟᱴᱟᱜ ᱜᱟᱫᱚᱭ ᱧᱩᱛᱩᱢ ᱛᱮ ᱯᱤᱞᱪᱩ ᱵᱟᱵᱟ ᱯᱤᱞᱪᱩ ᱜᱚᱜᱚ ᱨᱟᱹᱥᱠᱟᱹ ᱦᱚᱪᱚ ᱠᱤᱱ ᱞᱟᱹᱜᱤᱫ ᱠᱟᱱ ᱛᱟᱞᱮᱭᱟ ᱛᱮᱦᱮᱧ ᱜᱟᱫᱚᱭ ᱫᱤᱱ ᱨᱮᱫᱚ᱾ ᱱᱚᱣᱟ ᱨᱮᱭᱟᱜ ᱱᱮᱰᱟ ᱫᱚ ᱛᱮᱦᱮᱧ ᱚᱠᱟᱴᱟᱜ ᱥᱟᱱᱛᱟᱲ ᱞᱮᱠᱟᱛᱮ ᱚᱞ ᱪᱤᱠᱤ ᱨᱮ ᱠᱟᱜᱚᱡᱽ ᱨᱮ ᱚᱞ ᱵᱮᱱᱟᱣ ᱟᱠᱟᱱ ᱞᱮᱠᱟᱛᱮ, ᱛᱟᱹᱨᱤᱠᱷ ᱠᱚ ᱵᱮᱱᱟᱣ ᱟᱠᱟᱫ, ᱚᱱᱟ ᱞᱮᱠᱟ ᱛᱮᱜᱮ ᱛᱮᱦᱮᱧᱟᱜ ᱟᱞᱮᱭᱟᱜ ᱱᱚᱣᱟ ᱵᱟᱦᱟ ᱯᱚᱨᱚᱵᱽ ᱱᱮᱰᱟ ᱫᱚ ᱠᱟᱹᱢᱤ ᱞᱮ ᱯᱩᱨᱟᱹᱣ ᱠᱮᱫᱟ᱾ ᱟᱨ ᱛᱮᱦᱮᱧ ᱫᱚ ᱱᱚᱜᱼᱚᱭ ᱢᱩᱪᱟᱹᱫ ᱫᱤᱱ ᱨᱮ ᱜᱟᱫᱚᱭ ᱞᱮ ᱠᱟᱹᱢᱤ ᱠᱮᱫᱟ᱾ ᱟᱞᱮ ᱫᱚ ᱛᱮᱦᱮᱧ ᱚᱞ ᱟᱠᱟᱨ ᱨᱮ ᱚᱠᱟᱴᱟᱜ ᱠᱚ ᱨᱟᱠᱟᱵ ᱟᱠᱟᱫ ᱛᱟᱵᱚᱱᱟ ᱜᱚᱴᱟ ᱱᱚᱣᱟ ᱵᱷᱟᱨᱚᱛ ᱨᱮ, ᱚᱱᱟ ᱞᱮᱠᱟᱛᱮ ᱟᱞᱮᱭᱟᱜ ᱠᱟᱹᱢᱤ ᱫᱚ ᱱᱚᱣᱟ ᱫᱚᱞᱮ ᱯᱩᱨᱟᱹᱣ ᱠᱮᱫᱟ ᱛᱮᱦᱮᱧ ᱫᱚ᱾ ᱟᱫᱚ ᱮᱴᱟᱜ ᱮᱴᱟᱜ ᱥᱚᱢᱟᱡᱽ ᱠᱚᱨᱮᱱ ᱫᱚ ᱛᱮᱦᱮᱧ ᱟᱫᱚᱢ ᱠᱚᱫᱚ ᱟᱹᱣᱨᱤ ᱟᱛᱟ ᱠᱚᱣᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱥᱟᱱᱛᱟᱲ ᱦᱚᱲᱟᱜ ᱵᱟᱦᱟ ᱯᱚᱨᱚᱵᱽ ᱫᱚ ᱟᱹᱰᱤ ᱢᱟᱨᱟᱝ ᱯᱚᱨᱚᱵᱽ ᱠᱟᱱᱟ᱾ ᱱᱤᱭᱟᱹ ᱯᱚᱨᱚᱵᱽ ᱨᱮᱦᱚᱸ ᱥᱚᱨᱦᱟᱭ ᱯᱚᱨᱚᱵᱽ ᱞᱮᱠᱟ ᱫᱮᱣ ᱵᱷᱟᱹᱜᱤᱱ ᱠᱚ, ᱫᱤᱫᱤ ᱛᱮᱧᱟᱝ ᱠᱚ, ᱥᱟᱱᱟᱢ ᱦᱚᱲ ᱜᱮᱠᱚ ᱱᱮᱣᱛᱟ ᱵᱟᱹᱲᱛᱤ ᱠᱚᱣᱟ᱾ ᱩᱱᱠᱩ ᱦᱚᱸ ᱵᱟᱦᱟ ᱯᱚᱨᱚᱵᱽ ᱡᱚᱢ ᱠᱚ ᱦᱤᱡᱩᱜᱼᱟ ᱟᱨ ᱥᱟᱱᱟᱢ ᱠᱚᱛᱮ ᱠᱚ ᱨᱟᱹᱥᱠᱟᱹ ᱡᱚᱝᱟ᱾ ᱵᱟᱦᱟ ᱵᱚᱸᱜᱟ ᱨᱮᱫᱚ ᱵᱟᱝᱢᱟ ᱟᱹᱰᱤ ᱛᱮᱫ ᱜᱮ ᱱᱤᱭᱚᱢ ᱫᱷᱚᱨᱚᱢ ᱠᱚ ᱢᱮᱱᱟᱜ ᱟᱠᱟᱫᱟ᱾ ᱚᱱᱟ ᱱᱤᱭᱚᱢ ᱫᱷᱚᱨᱚᱢ ᱛᱟᱞᱟ ᱛᱮᱜᱮ ᱱᱟᱭᱠᱮ ᱵᱟᱵᱟ ᱛᱟᱦᱮᱱ ᱦᱩᱭᱩᱜ ᱛᱟᱭᱟ ᱟᱨ ᱯᱩᱡᱟᱹ ᱯᱟᱨᱵᱚᱱ ᱠᱟᱹᱢᱤ ᱦᱚᱨᱟ ᱦᱚᱸ ᱠᱚᱨᱟᱣ ᱦᱩᱭᱩᱜ ᱛᱟᱭᱟ᱾ ᱱᱟᱭᱠᱮ ᱵᱟᱵᱟ ᱴᱷᱤᱠ ᱴᱷᱟᱠ ᱱᱤᱭᱚᱢ ᱱᱤᱛᱤ ᱯᱟᱞᱚᱱ ᱞᱮᱠᱷᱟᱱ ᱜᱮ, ᱵᱚᱸᱜᱟ ᱵᱩᱨᱩ ᱠᱚ ᱴᱷᱤᱠ ᱥᱟᱺᱦᱤᱡ ᱮ ᱫᱮᱣᱟ ᱥᱮᱵᱟ ᱞᱮᱠᱷᱟᱱ ᱜᱮ, ᱟᱛᱳ ᱨᱮᱱ ᱥᱟᱱᱟᱢ ᱦᱚᱲ ᱜᱮ ᱵᱟᱝᱢᱟ ᱱᱟᱯᱟᱭ ᱠᱚ ᱛᱟᱦᱮᱱᱟ, ᱵᱷᱟᱹᱞᱟᱹᱭ ᱠᱚ ᱛᱟᱦᱮᱱᱟ, ᱟᱛᱳ ᱨᱮ ᱨᱳᱜᱽ ᱟᱡᱟᱨ ᱵᱟᱝ ᱵᱚᱞᱚᱱᱟ, ᱡᱷᱚᱛᱚ ᱞᱮᱠᱟ ᱛᱮᱜᱮ ᱥᱩᱠ ᱥᱩᱞᱩᱠ ᱛᱮ ᱫᱤᱱ ᱠᱚ ᱠᱷᱮᱢᱟᱣᱟ᱾ ᱪᱤᱨᱟᱝ ᱠᱷᱚᱱ ᱚᱨᱡᱩᱱ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾ ᱱᱤᱛᱚᱜ ᱱᱚᱡᱚᱨ ᱵᱚᱱ ᱫᱚᱦᱚᱭᱟ ᱛᱮᱦᱮᱧᱟᱜ ᱟᱨᱦᱚᱸ ᱮᱴᱟᱜ ᱠᱷᱚᱵᱚᱨ ᱨᱮ᱾ ᱤᱥᱴ ᱥᱤᱝᱵᱷᱩᱢ ᱦᱚᱱᱚᱛ ᱫᱷᱩᱞᱵᱷᱩᱢᱜᱚᱲ ᱵᱞᱚᱠ ᱨᱮᱭᱟᱜ ᱫᱷᱩᱞᱵᱷᱩᱢᱜᱚᱲ JMM office ᱨᱮ ᱥᱟᱱᱛᱟᱲ ᱯᱟᱹᱴᱷᱩᱣᱟᱹ ᱜᱟᱶᱛᱟ ᱟᱨ JMM block president ᱥᱟᱞᱟᱜ ᱠᱚ ᱜᱟᱯᱟᱞᱢᱟᱨᱟᱣ ᱠᱮᱫᱟ᱾ ᱚᱱᱟ ᱜᱟᱯᱟᱞᱢᱟᱨᱟᱣ ᱨᱮ ᱟᱹᱰᱤᱜᱟᱱ ᱥᱟᱱᱛᱟᱲ ᱠᱚ ᱥᱮᱴᱮᱨ ᱠᱚ ᱛᱟᱦᱮᱸ ᱠᱟᱱᱟ᱾ ᱠᱟᱛᱷᱟ ᱞᱮᱠᱟᱛᱮ ᱵᱟᱰᱟᱭᱚᱜ ᱠᱟᱱᱟ, ᱚᱱᱟ ᱦᱚᱱᱚᱛ ᱨᱮ ᱥᱚᱨᱠᱟᱨᱤ ᱢᱟᱪᱮᱫ ᱠᱚ ᱵᱟᱦᱟᱞ ᱞᱟᱹᱜᱤᱫ ᱛᱮ ᱡᱟᱦᱟᱸᱱ ᱵᱷᱮᱠᱮᱱᱥᱤ ᱵᱟᱝ ᱠᱚ ᱩᱪᱷᱟᱹᱱ ᱮᱫᱟ, ᱚᱱᱟ ᱵᱷᱮᱠᱮᱱᱥᱤ ᱞᱚᱜᱚᱱ ᱠᱷᱚᱱ ᱞᱚᱜᱚᱱ ᱠᱚ ᱩᱪᱷᱟᱹᱱ ᱢᱟ, ᱟᱨ ᱥᱠᱩᱞ ᱦᱚᱸᱠᱚ ᱪᱟᱹᱞᱩᱭ ᱢᱟ᱾ ᱚᱱᱟ ᱜᱟᱯᱟᱞᱢᱟᱨᱟᱣ ᱡᱟᱛᱮ JMM ᱨᱮᱱ ᱟᱹᱜᱩᱣᱟᱱ ᱠᱚ MLA ᱴᱷᱮᱱ ᱠᱟᱛᱷᱟ ᱠᱚ ᱥᱚᱫᱚᱨ ᱢᱟ᱾ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱥᱟᱱᱛᱟᱲ ᱠᱚᱣᱟᱜ ᱫᱤᱥᱚᱢ ᱦᱩᱭ ᱠᱟᱛᱮ ᱨᱮᱦᱚᱸ ᱥᱟᱱᱛᱟᱲᱤ ᱛᱮ ᱚᱞᱚᱜ ᱯᱟᱲᱦᱟᱣ ᱵᱟᱝ ᱦᱩᱭᱩᱜ ᱠᱟᱱ ᱛᱟᱠᱚᱣᱟ᱾ ᱟᱨ ᱢᱤᱫ ᱵᱟᱨ ᱥᱠᱩᱞ ᱫᱚ ᱯᱟᱹᱴᱷᱩᱣᱟᱹ ᱜᱟᱶᱛᱟ ᱯᱟᱦᱴᱟ ᱠᱷᱚᱱ ᱠᱚ ᱡᱷᱤᱡ ᱟᱠᱟᱫ ᱨᱮᱦᱚᱸ ᱥᱚᱨᱠᱟᱨᱤ ᱯᱟᱦᱴᱟ ᱠᱷᱚᱱ ᱢᱟᱪᱮᱫ ᱵᱟᱝ ᱠᱚ ᱵᱟᱦᱟᱞ ᱟᱠᱟᱱ ᱛᱮ ᱱᱟᱯᱟᱭ ᱥᱟᱺᱦᱤᱡ ᱯᱟᱲᱦᱟᱣ ᱦᱚᱸ ᱵᱟᱝ ᱦᱩᱭᱩᱜ ᱠᱟᱱᱟ᱾ ᱟᱨ ᱚᱱᱟ ᱠᱷᱟᱹᱛᱤᱨ ᱜᱮ ᱱᱚᱝᱠᱟᱱᱟᱜ ᱠᱟᱰᱮᱨ ᱠᱚ ᱦᱟᱛᱟᱣ ᱞᱮᱫᱟ ᱥᱮ ᱱᱚᱣᱟ ᱜᱟᱯᱟᱞᱢᱟᱨᱟᱣ ᱫᱚᱠᱚ ᱦᱚᱦᱚ ᱞᱮᱫᱟ᱾ ᱛᱮᱦᱮᱧ ᱟᱞᱮ ᱦᱟᱸᱜ ᱱᱚᱣᱟ ᱥᱟᱱᱛᱟᱲ ᱯᱟᱹᱴᱷᱩᱣᱟᱹ ᱜᱟᱶᱛᱟ ᱛᱚᱨᱚᱯ ᱥᱮᱱ ᱠᱷᱚᱱ ᱞᱮ ᱦᱮᱡ ᱞᱮᱱ ᱛᱟᱦᱮᱸᱫ ᱱᱚᱣᱟ ᱫᱷᱩᱞᱵᱷᱩᱢᱜᱚᱲ, ᱱᱚᱣᱟ ᱟᱵᱚ JMM party ᱠᱟᱨᱡᱟᱞᱚᱭ ᱨᱮ ᱦᱟᱸᱜ, ᱟᱨ ᱱᱚᱰᱮ ᱯᱨᱚᱠᱷᱚᱸᱰ ᱚᱫᱷᱭᱚᱠᱥ ᱥᱟᱞᱟᱜ ᱞᱮ ᱧᱟᱯᱟᱢ ᱮᱱᱟ, ᱡᱟᱦᱟᱸ ᱠᱤ ᱱᱚᱜᱼᱚᱭ ᱱᱤᱛᱚᱜ ᱟᱵᱚ ᱡᱷᱟᱲᱠᱷᱚᱸᱰ ᱯᱚᱱᱚᱛ ᱨᱮ ᱦᱟᱸᱜ ᱡᱟᱦᱟᱸ ᱥᱟᱱᱛᱟᱲᱤ ᱯᱟᱹᱨᱥᱤ ᱛᱮ ᱦᱟᱸᱜ ᱡᱟᱦᱟᱸ ᱴᱤᱪᱟᱨ ᱠᱚ ᱮᱴᱟᱜ ᱥᱟᱵᱡᱮᱠᱴ ᱛᱮ ᱩᱰᱩᱠ ᱟᱠᱟᱱᱟ, ᱢᱮᱱᱠᱷᱟᱱ ᱥᱟᱱᱛᱟᱲᱤ ᱯᱟᱹᱨᱥᱤ ᱨᱮᱱᱟᱜ ᱴᱤᱪᱟᱨ ᱨᱮᱱᱟᱜ ᱵᱷᱮᱠᱮᱱᱴ ᱵᱟᱝ ᱩᱰᱩᱠ ᱟᱠᱟᱱᱟ᱾ ᱟᱫᱚ ᱚᱱᱟ ᱵᱟᱠᱷᱨᱟ ᱛᱮᱜᱮ ᱦᱟᱸᱜ ᱟᱭᱢᱟ ᱫᱷᱟᱣ ᱛᱮ ᱮᱢ ᱟᱠᱟᱱᱟ ᱡᱟᱦᱟᱸ ᱵᱤᱫᱷᱟᱭᱚᱠ ᱠᱚ ᱦᱟᱸᱜ ᱱᱚᱰᱮ ᱜᱷᱟᱴᱥᱤᱞᱟᱹ ᱨᱮ ᱵᱤᱫᱷᱟᱭᱚᱠ ᱨᱟᱢᱫᱟᱥ ᱥᱚᱨᱮᱱ ᱟᱨ ᱥᱟᱶᱛᱮ ᱱᱚᱛᱮ ᱡᱟᱦᱟᱸ ᱛᱤᱱᱟᱹᱜ ᱠᱚᱞᱦᱟᱱ ᱨᱮᱱ ᱢᱮᱱᱟᱜ ᱠᱚᱣᱟ ᱡᱚᱛᱚ ᱠᱚ ᱮᱢ ᱟᱠᱟᱱᱟ᱾ ᱢᱮᱱᱠᱷᱟᱱ ᱱᱚᱣᱟ ᱟᱞᱮ ᱞᱮ ᱯᱟᱹᱴᱷᱩᱣᱟᱹ ᱜᱟᱶᱛᱟ ᱥᱚᱨᱚᱯ ᱥᱮᱱ ᱠᱷᱚᱱ ᱞᱮ ᱮᱢ ᱟᱠᱟᱫ, ᱢᱮᱱᱠᱷᱟᱱ ᱚᱱᱟ ᱡᱟᱦᱟᱸ ᱞᱮ ᱮᱢ ᱟᱠᱟᱫ ᱚᱱᱟ ᱵᱟᱨᱮ ᱛᱮ ᱪᱮᱫ ᱦᱚᱸ ᱵᱟᱠᱚ ᱠᱟᱹᱢᱤ ᱟᱠᱟᱫᱼᱟ ᱱᱤᱛ ᱫᱷᱟᱹᱨᱤᱡ᱾ ᱚᱱᱟ ᱠᱷᱟᱹᱛᱤᱨ ᱛᱮ ᱦᱟᱸᱜ ᱱᱩᱠᱩ ᱴᱷᱮᱱ ᱞᱮ ᱦᱮᱡ ᱮᱱᱟ, ᱯᱨᱚᱠᱷᱚᱸᱰ ᱚᱫᱽᱫᱷᱚᱠᱥ ᱚᱱᱟ ᱫᱩᱠ ᱟᱞᱮ ᱱᱩᱠᱤᱱ ᱴᱷᱮᱱ ᱞᱮ ᱥᱚᱫᱚᱨ ᱠᱮᱜᱼᱟ᱾ ᱪᱮᱫᱟᱜ ᱟᱵᱚᱨᱤᱱ ᱦᱚᱲ ᱦᱩᱭ ᱠᱟᱛᱮ ᱨᱮᱦᱚᱸ ᱱᱤᱛᱚᱜ ᱟᱵᱚᱣᱟᱜ ᱫᱩᱠ ᱦᱟᱨᱠᱮᱛ, ᱢᱟᱱᱮ ᱟᱵᱚᱣᱟᱜ ᱦᱟᱥᱟ, ᱢᱟᱱᱮ ᱵᱷᱟᱥᱟ ᱞᱟᱹᱜᱤᱫ ᱦᱟᱸᱜ ᱵᱟᱠᱚ ᱵᱟᱧᱪᱟᱣ ᱫᱚᱦᱚᱭᱮᱫᱼᱟ, ᱥᱮ ᱟᱵᱚᱣᱟᱜ ᱥᱠᱩᱞ ᱠᱚᱞᱮᱡᱽ ᱨᱮ ᱡᱟᱦᱟᱸ ᱯᱳᱥᱴ ᱦᱤᱡᱩᱜ ᱠᱟᱱᱟ, ᱢᱮᱱᱠᱷᱟᱱ ᱮᱴᱟᱜ ᱥᱟᱵᱡᱮᱠᱴ ᱠᱚᱫᱚ ᱦᱤᱡᱩᱜ ᱠᱟᱱᱟ, ᱢᱮᱱᱠᱷᱟᱱ ᱟᱵᱚ ᱥᱟᱱᱛᱟᱲᱤ ᱯᱟᱹᱨᱥᱤ ᱨᱮᱱᱟᱜ ᱴᱤᱪᱟᱨ ᱵᱟᱦᱟᱞᱤ ᱞᱟᱹᱜᱤᱫ ᱯᱳᱥᱴ ᱵᱟᱹᱪᱩᱜ ᱟᱱᱟ᱾ ᱢᱮᱱᱠᱷᱟᱱ ᱚᱱᱟ ᱟᱞᱮ ᱜᱮ ᱚᱱᱟ ᱦᱟᱸᱜ ᱫᱩᱠ ᱞᱮ ᱥᱚᱫᱚᱨᱟᱜ ᱠᱟᱱᱟ᱾ ᱟᱫᱚ ᱦᱟᱸᱜ ᱱᱩᱠᱤᱱ ᱠᱤᱱ ᱞᱟᱹᱭᱮᱫ ᱜᱮᱭᱟ, ᱵᱟᱝᱟ, ᱪᱮᱫᱟᱜ ᱵᱟᱭ ᱟᱸᱡᱚᱢ ᱟᱠᱟᱫᱼᱟ, ᱱᱚᱣᱟ ᱟᱹᱞᱤᱧ ᱞᱤᱧ ᱜᱟᱞᱢᱟᱨᱟᱣᱟ, ᱪᱮᱫ ᱠᱷᱟᱹᱛᱤᱨ ᱵᱟᱭ ᱠᱟᱹᱢᱤ ᱟᱠᱟᱫ, ᱪᱮᱫᱟᱜ ᱵᱟᱠᱚ ᱠᱟᱹᱢᱤ ᱟᱠᱟᱫᱼᱟ, ᱚᱱᱟ ᱜᱮ ᱦᱟᱸᱜ ᱞᱮ ᱯᱚᱡᱮᱴᱤᱵᱷ ᱜᱮ ᱦᱟᱸᱜ ᱠᱤᱱ ᱞᱟᱹᱭ ᱟᱠᱟᱫᱼᱟ᱾ ᱟᱨ ᱟᱵᱚ ᱥᱚᱨᱠᱟᱨᱟᱜ ᱦᱚᱸ ᱱᱚᱣᱟ ᱨᱮᱫᱚ ᱯᱩᱨᱟᱹ ᱢᱚᱱᱮ ᱛᱟᱭ ᱢᱮᱱᱟᱜᱼᱟ ᱡᱮ ᱟᱵᱚᱣᱟᱜ ᱪᱷᱮᱛᱨᱤ ᱵᱷᱟᱥᱟ ᱛᱮ ᱯᱟᱲᱦᱟᱣ ᱦᱩᱭᱩᱜ ᱫᱚᱨᱠᱟᱨ᱾ ᱟᱨ ᱱᱚᱣᱟ ᱞᱟᱹᱜᱤᱫ ᱛᱮ ᱟᱵᱚ ᱥᱚᱨᱠᱟᱨ ᱦᱚᱸ ᱢᱮᱱᱠᱷᱟᱱ ᱚᱱᱠᱟ ᱫᱚ ᱩᱱᱤ ᱦᱚᱸ ᱪᱷᱩᱴᱟᱹᱣ ᱟᱠᱟᱱᱟᱭ᱾ ᱢᱮᱱᱫᱚ ᱱᱤᱛᱚᱜ ᱡᱚᱠᱷᱚᱱ ᱱᱚᱣᱟ ᱛᱨᱩᱴᱤ ᱨᱟᱠᱟᱵ ᱠᱟᱱᱟ ᱡᱮ ᱟᱵᱚᱣᱟᱜ ᱡᱟᱦᱟᱸ ᱡᱮ ᱪᱷᱮᱛᱨᱤ ᱵᱷᱟᱥᱟ ᱡᱟᱦᱟᱸ ᱡᱮ ᱵᱚᱧᱪᱤᱛᱚᱜ ᱠᱟᱱᱟᱭ, ᱛᱚ ᱱᱚᱣᱟ ᱥᱚᱢᱵᱚᱱᱫᱷ ᱨᱮ ᱡᱟᱦᱟᱸ ᱡᱮ ᱰᱤᱴᱮᱞᱥ ᱱᱟᱦᱟᱜ ᱱᱤᱛᱚᱜ ᱡᱟᱦᱟᱸ ᱡᱮ ᱱᱩᱠᱩ ᱥᱴᱩᱰᱮᱱᱴ ᱤᱭᱩᱱᱤᱭᱚᱱ ᱥᱟᱞᱟᱜ ᱡᱟᱦᱟᱸ ᱡᱮ ᱜᱟᱯᱟᱞᱢᱟᱨᱟᱣ ᱦᱩᱭᱱᱟ, ᱵᱟᱝ ᱧᱮᱞ ᱮᱱ ᱛᱟᱠᱚᱣᱟ, ᱡᱟᱦᱟᱸ ᱡᱮ ᱟᱠᱚ ᱠᱟᱜᱚᱡᱽ ᱠᱚᱠᱚ ᱫᱮᱠᱷᱟᱣ ᱠᱮᱜᱼᱟ, ᱛᱚ ᱱᱚᱣᱟ ᱠᱚ ᱤᱫᱤ ᱠᱟᱛᱮ ᱟᱹᱞᱤᱧ ᱱᱤᱛᱚᱜ ᱡᱟᱦᱟᱸ ᱡᱮ ᱱᱟᱦᱟᱜ ᱱᱩᱭ ᱟᱹᱵᱤᱱᱤᱡ ᱫᱟᱞᱵᱷᱩᱢᱜᱚᱲ ᱯᱨᱚᱠᱷᱚᱸᱰ ᱨᱤᱱᱤᱡ ᱡᱟᱦᱟᱸᱭ ᱚᱫᱽᱫᱷᱚᱠᱥ ᱱᱩᱠᱤᱱ ᱚᱨᱡᱩᱱ ᱦᱟᱸᱥᱫᱟ ᱛᱟᱹᱠᱤᱱ ᱥᱟᱶᱛᱮ ᱟᱹᱞᱤᱧ ᱦᱟᱸᱜ ᱡᱟᱦᱟᱸ ᱢᱮᱱᱟᱜ ᱞᱤᱧᱟ, ᱡᱮ ᱛᱮᱦᱮᱧ ᱱᱚᱣᱟ ᱠᱟᱛᱷᱟ ᱡᱟᱦᱟᱸ ᱡᱮ ᱤᱭᱩᱱᱤᱭᱚᱱ ᱯᱟᱥᱴᱟ ᱠᱷᱚᱱ ᱡᱟᱦᱟᱸ ᱡᱮ ᱱᱟᱦᱟᱜ ᱠᱚ ᱥᱮᱴᱮᱨ ᱟᱠᱟᱱᱟ, ᱱᱩᱠᱩ ᱛᱩᱞᱩᱡ ᱟᱞᱮ ᱞᱮ ᱜᱟᱯᱟᱞᱢᱟᱨᱟᱣ ᱮᱱᱟ᱾ ᱟᱨ ᱱᱚᱣᱟ ᱠᱚ ᱠᱟᱛᱷᱟ ᱤᱫᱤ ᱠᱟᱛᱮ ᱟᱹᱞᱤᱧ ᱟᱵᱚᱭᱤᱡ ᱡᱟᱦᱟᱸᱭ ᱡᱮ ᱮᱢᱮᱞᱮ ᱜᱚᱢᱠᱮ ᱨᱟᱢᱫᱟᱥ ᱥᱚᱨᱮᱱ ᱢᱮᱱᱟᱭᱟ, ᱱᱩᱠᱤᱱ ᱥᱟᱞᱟᱜ ᱟᱹᱞᱤᱧ ᱰᱤᱴᱮᱞᱥ ᱞᱤᱧ ᱜᱟᱯᱟᱞᱢᱟᱨᱟᱣᱟ᱾ ᱪᱮᱫᱟᱜ ᱵᱟᱝᱢᱟ ᱱᱚᱣᱟ ᱢᱟᱲᱟᱝ ᱛᱮ ᱟᱞᱮ ᱮᱢᱮᱞᱮ ᱜᱚᱢᱠᱮ ᱥᱟᱞᱟᱜ ᱦᱚᱸᱞᱮ ᱜᱟᱯᱟᱞᱢᱟᱨᱟᱣ ᱠᱟᱱᱟ, ᱟᱨ ᱡᱚᱵᱠᱤ ᱟᱹᱠᱤᱱ ᱦᱚᱸ ᱵᱷᱟᱥᱟ ᱨᱮ ᱯᱩᱨᱟᱹ ᱡᱳᱨ ᱠᱤᱱ ᱞᱟᱜᱟᱣ ᱟᱠᱟᱫ ᱛᱟᱦᱮᱸᱫ, ᱟᱨ ᱢᱮᱱ ᱦᱚᱸᱠᱤᱱ ᱢᱮᱱ ᱟᱠᱟᱫ ᱛᱟᱦᱮᱸᱫ ᱡᱮ ᱵᱟᱝᱜᱮ ᱱᱤᱛᱚᱝ ᱫᱚ ᱟᱵᱚ ᱯᱨᱚᱛᱮᱠ ᱥᱠᱩᱞ ᱨᱮ ᱟᱵᱚᱨᱮᱱ ᱪᱷᱮᱛᱨᱤ ᱵᱷᱟᱥᱟ ᱨᱮᱱ ᱟᱵᱚᱨᱮᱱ ᱢᱟᱪᱮᱛᱟᱹᱱᱤ ᱵᱚᱱ ᱵᱟᱦᱟᱞ ᱦᱚᱪᱚ ᱠᱚᱣᱟ ᱟᱨ ᱵᱚᱱ ᱯᱟᱲᱦᱟᱣ ᱦᱚᱪᱚ ᱠᱚᱣᱟ᱾ ᱛᱚ ᱟᱨ ᱡᱚᱵᱠᱤ ᱱᱚᱣᱟ ᱡᱚᱠᱷᱚᱱ ᱧᱮᱞᱚᱜᱚᱜ ᱠᱟᱱᱟ, ᱟᱨ ᱚᱱᱟ ᱥᱟᱶᱛᱮ ᱢᱤᱫᱴᱮᱱ ᱡᱟᱦᱟᱸ ᱡᱮ ᱟᱹᱵᱤᱱᱟᱜ ᱡᱟᱦᱟᱸ ᱢᱤᱫᱴᱮᱱ ᱥᱩᱪᱤᱱᱟ, ᱚᱠᱚᱭ ᱱᱩᱭ ᱤᱭᱟᱹ ᱠᱩᱢᱟᱨᱤ ᱪᱮᱫ ᱛᱟᱦᱮᱸ ᱠᱟᱱᱟ? ᱠᱤᱨᱚᱱ ᱠᱩᱢᱟᱨᱤ ᱯᱟᱥ᱾ ᱠᱤᱨᱚᱱ ᱠᱩᱢᱟᱨᱤ ᱡᱟᱦᱟᱸᱭ ᱯᱨᱟᱛᱷᱚᱢᱤᱠ ᱥᱤᱠᱪᱷᱟ ᱱᱤᱨᱫᱮᱥᱚᱠ᱾ ᱯᱨᱟᱛᱷᱚᱢᱤᱠ ᱥᱤᱠᱪᱷᱟ ᱱᱤᱨᱫᱮᱥᱚᱠ᱾ ᱱᱚᱣᱟ ᱡᱟᱦᱟᱸ ᱡᱮ ᱟᱹᱠᱤᱱ ᱢᱤᱫᱴᱟᱝ ᱱᱳᱴᱤᱥ ᱡᱟᱦᱟᱸ ᱠᱤᱱ ᱡᱟᱹᱨᱤ ᱟᱠᱟᱫ ᱛᱟᱦᱮᱸᱫ, ᱚᱱᱟ ᱠᱚᱞᱤᱧ ᱧᱮᱞ ᱠᱮᱜᱼᱟ᱾ ᱟᱫᱚ ᱚᱱᱟ ᱠᱚ ᱟᱫᱷᱟᱨ ᱛᱮ ᱯᱷᱤᱨ ᱱᱤᱛᱚᱜ ᱵᱤᱫᱷᱟᱭᱚᱠ ᱥᱟᱞᱟᱜ ᱞᱤᱧ ᱜᱟᱯᱟᱞ ᱢᱟᱨᱟᱜᱼᱟ᱾ ᱯᱷᱟᱹᱜᱩᱱ ᱪᱟᱸᱫᱚ ᱢᱩᱞᱩᱜ ᱥᱟᱶᱛᱮ ᱵᱷᱮᱜᱟᱨ ᱵᱷᱮᱜᱟᱨ ᱥᱟᱱᱛᱟᱲ ᱟᱹᱛᱩ ᱨᱮᱱ ᱦᱚᱲ ᱠᱚ ᱵᱟᱦᱟ ᱠᱚ ᱵᱚᱸᱜᱟᱭᱮᱫᱟ᱾ ᱴᱷᱤᱠ ᱚᱱᱠᱟ ᱜᱮ ᱤᱥᱴ ᱥᱤᱝᱵᱷᱩᱢ ᱦᱚᱱᱚᱛ ᱫᱷᱩᱞᱵᱷᱩᱢᱜᱚᱲ ᱵᱞᱚᱠ ᱨᱮᱭᱟᱜ ᱫᱮᱣᱥᱳᱞ ᱥᱟᱱᱛᱟᱲ ᱟᱹᱛᱩ ᱨᱮᱱ ᱦᱚᱲ ᱠᱚ ᱵᱟᱦᱟ ᱠᱚ ᱵᱚᱸᱜᱟᱭᱮᱱᱟ᱾ ᱚᱱᱟ ᱟᱹᱛᱩ ᱨᱮᱱ ᱱᱟᱭᱠᱮ ᱵᱟᱵᱟ ᱫᱚ ᱢᱩᱱᱰᱟ ᱜᱟᱛᱟᱠ ᱨᱮᱱ ᱠᱟᱱᱟᱭ ᱟᱨ ᱢᱟᱹᱡᱷᱤ ᱵᱟᱵᱟ ᱫᱚ ᱥᱟᱱᱛᱟᱲ ᱠᱟᱱᱟᱭ᱾ ᱛᱚᱵᱮ ᱮᱴᱟᱜ ᱟᱹᱛᱩ ᱨᱮᱱ ᱥᱟᱱᱛᱟᱲ ᱠᱚ ᱞᱮᱠᱟᱜᱮ ᱡᱚᱛᱚ ᱵᱚᱸᱜᱟ ᱵᱩᱨᱩ ᱠᱟᱹᱢᱤ ᱦᱚᱨᱟ ᱟᱹᱰᱤ ᱱᱤᱭᱚᱢ ᱫᱷᱚᱨᱚᱢ ᱠᱟᱛᱮ ᱠᱚ ᱯᱟᱞᱟᱣ ᱠᱮᱫᱟ᱾ ᱟᱹᱛᱩ ᱨᱮᱱ ᱦᱚᱲᱟᱜ ᱠᱷᱚᱡᱽ ᱟᱠᱚᱣᱟᱜ ᱡᱟᱦᱮᱨ ᱜᱟᱲ ᱨᱮᱦᱚᱸ ᱡᱟᱛᱮ ᱥᱚᱨᱠᱟᱨ ᱯᱟᱦᱴᱟ ᱠᱷᱚᱱ ᱯᱟᱹᱪᱤᱨ ᱠᱚ ᱛᱮᱭᱟᱨ ᱢᱟ ᱟᱨ ᱥᱟᱶᱛᱮ ᱫᱟᱜ ᱟᱱᱟᱴ ᱦᱩᱭᱩᱜ ᱠᱟᱱ ᱛᱟᱠᱚ ᱛᱮ ᱚᱱᱟ ᱡᱟᱦᱮᱨ ᱜᱟᱲ ᱨᱮ ᱢᱤᱫᱴᱟᱝ ᱴᱤᱭᱩᱵᱚᱭᱮᱞ ᱦᱚᱸᱠᱚ ᱫᱟᱹᱵᱤᱭᱮᱫᱟ᱾ ᱛᱮᱦᱮᱧ ᱟᱞᱮ ᱱᱚᱣᱟ ᱵᱟᱦᱟ ᱵᱚᱸᱜᱟ ᱞᱮ ᱵᱚᱸᱜᱟ ᱠᱮᱜᱼᱟ ᱞᱮ᱾ ᱛᱮᱦᱮᱧ ᱫᱤᱥᱚᱢ ᱦᱚᱲ ᱛᱮ ᱵᱟᱝ ᱟᱹᱛᱩ ᱦᱚᱲ ᱛᱮᱞᱮ ᱵᱚᱸᱜᱟ ᱠᱮᱜᱼᱟ᱾ ᱟᱞᱮ ᱱᱚᱣᱟ ᱟᱠᱷᱲᱟ ᱨᱮ ᱮᱱᱮᱡ ᱥᱮᱨᱮᱧ ᱵᱟᱹᱱᱩᱜ ᱛᱟᱞᱮᱭᱟ, ᱢᱩᱸᱰᱟᱹ ᱠᱟᱱ ᱛᱟᱞᱮᱭᱟ ᱱᱟᱭᱠᱮ᱾ ᱛᱟᱯᱚᱨᱮ ᱟᱞᱮ ᱱᱚᱝᱠᱟ ᱱᱟᱭᱠᱮ ᱠᱚ ᱥᱮᱫᱟᱭ ᱠᱷᱚᱱ ᱠᱚ ᱵᱚᱸᱜᱟ ᱟᱹᱜᱩ ᱠᱟᱜ ᱛᱟᱞᱮ, ᱮᱱᱮᱡ ᱵᱟᱞᱮ ᱮᱱᱮᱡᱼᱟ ᱥᱮ᱾ ᱛᱮᱦᱮᱧ ᱟᱞᱮᱭᱟᱜ ᱱᱚᱣᱟ ᱜᱮᱞᱮ ᱠᱷᱚᱡᱚᱜ ᱠᱟᱱᱟ, ᱵᱟᱣᱩᱱᱰᱟᱨᱤ ᱜᱚᱴᱟ ᱫᱤᱥᱚᱢᱤᱧ ᱧᱮᱞᱮᱫ, ᱜᱚᱴᱟ ᱜᱮ ᱵᱟᱣᱩᱱᱰᱟᱨᱤᱜ ᱠᱟᱱᱟ᱾ ᱟᱨ ᱱᱚᱣᱟ ᱟᱞᱮ ᱟᱹᱛᱩ ᱨᱮ ᱫᱮᱣᱥᱳᱞ ᱟᱹᱛᱩ ᱪᱮᱫᱟᱜ ᱵᱟᱣᱩᱱᱰᱟᱨᱤ ᱵᱟᱝ ᱵᱮᱱᱟᱜ ᱠᱟᱱᱟ? ᱚᱱᱟ ᱜᱮᱞᱮ ᱠᱟᱹᱡ ᱞᱮ ᱠᱷᱚᱡᱚᱜ ᱠᱟᱱᱟ ᱟᱞᱮ ᱫᱚ, ᱦᱮᱸ ᱥᱮ᱾ ᱟᱨ ᱫᱟᱜ ᱦᱚᱸ ᱵᱚᱦᱩᱛ ᱫᱩᱨ ᱜᱮᱛᱟᱞᱮᱭᱟ, ᱠᱩᱧ ᱠᱚ ᱵᱟᱹᱱᱩᱜ ᱛᱟᱞᱮᱭᱟ, ᱥᱩᱵᱤᱫᱷᱟ ᱵᱟᱹᱱᱩᱜ ᱛᱟᱞᱮᱭᱟ᱾ ᱟᱨ ᱱᱮᱛᱟᱨ ᱠᱚᱲᱟ ᱠᱚ ᱵᱟᱲᱟᱭ ᱜᱮᱭᱟᱵᱚᱱ, ᱵᱟᱝ ᱠᱚ ᱥᱩᱨᱩᱜ ᱠᱟᱱ ᱛᱟᱞᱮᱭᱟ ᱠᱚᱲᱟ ᱠᱚ, ᱵᱟᱠᱚ ᱜᱚᱜᱚᱜᱼᱟ ᱫᱟᱜ ᱠᱚ᱾ ᱟᱞᱮ ᱠᱩᱧ ᱟᱨ ᱵᱟᱣᱩᱱᱰᱟᱨᱤ ᱞᱮ ᱠᱷᱚᱡᱚᱜ ᱠᱟᱱᱟ, ᱦᱮᱸ ᱥᱮ᱾ ᱦᱮᱸ, ᱚᱱᱟ ᱠᱚ ᱠᱟᱛᱷᱟ ᱠᱚ᱾ ᱟᱨ ᱤᱱᱟᱹ ᱜᱮᱞᱤᱧ ᱞᱟᱹᱭᱟ, ᱟᱹᱵᱤᱱ ᱜᱚᱢᱠᱮ ᱡᱟᱦᱟᱸ ᱜᱮᱵᱤᱱ ᱞᱟᱹᱭᱮᱱᱟ, ᱟᱞᱮᱭᱟᱜ ᱱᱚᱣᱟ ᱫᱤᱥᱚᱢ ᱨᱮᱫᱚ, ᱫᱮᱣᱥᱳᱞ ᱟᱹᱛᱩ ᱨᱮᱫᱚ ᱤᱱᱟᱹ ᱜᱮ ᱨᱮᱸᱜᱮᱡ ᱛᱟᱞᱮ ᱫᱚ, ᱦᱮᱸ ᱥᱮ᱾ ᱵᱟᱸᱠᱩᱲᱟ ᱦᱚᱱᱚᱛ ᱠᱷᱟᱛᱲᱟ ᱢᱚᱦᱚᱠᱩᱢᱟ ᱨᱮᱭᱟᱜ 2 ᱱᱚᱢᱵᱚᱨ ᱜᱨᱟᱢ ᱯᱚᱧᱪᱟᱭᱮᱛ ᱨᱮᱱᱟᱜ ᱠᱟᱥᱤᱯᱩᱨ ᱟᱛᱳ ᱨᱮ ᱟᱹᱰᱤ ᱜᱟᱱ ᱯᱟᱹᱴᱷᱩᱣᱟᱹ ᱜᱤᱫᱽᱨᱟᱹ ᱜᱮ ᱠᱷᱮᱞ ᱥᱟᱞᱟᱜ ᱡᱚᱯᱲᱟᱣ ᱢᱮᱱᱟᱜ ᱟᱠᱟᱫ ᱠᱚᱣᱟ᱾ ᱵᱟᱰᱟᱭᱚᱜ ᱠᱟᱱᱟ, ᱩᱱᱠᱩ ᱯᱟᱹᱴᱷᱩᱣᱟᱹ ᱜᱤᱫᱽᱨᱟᱹ ᱫᱚ ᱥᱠᱩᱞ ᱨᱮ ᱚᱞᱚᱜ ᱯᱟᱲᱦᱟᱣ ᱥᱟᱶ ᱥᱟᱶᱛᱮ ᱠᱷᱮᱞᱳᱰ ᱛᱟᱞᱟ ᱛᱮᱦᱚᱸ ᱡᱤᱭᱚᱱ ᱨᱮᱱᱟᱜ ᱢᱟᱨᱟᱝ ᱥᱮᱱ ᱞᱟᱦᱟᱜ ᱨᱮᱱᱟᱜ ᱠᱚ ᱠᱩᱨᱩᱢᱩᱴᱩᱭᱮᱫᱟ᱾ ᱩᱱᱠᱩ ᱯᱟᱹᱴᱷᱩᱣᱟᱹ ᱜᱤᱫᱽᱨᱟᱹ ᱫᱚ ᱠᱷᱮᱞ ᱨᱮᱱ ᱢᱟᱪᱮᱫ ᱵᱮᱜᱚᱨ ᱯᱩᱭᱥᱟᱹ ᱛᱮᱜᱮᱭ ᱠᱳᱪᱤᱝ ᱮᱫ ᱠᱚᱣᱟ ᱢᱮᱱᱛᱮ ᱜᱮ ᱞᱟᱹᱭ ᱯᱟᱹᱴᱷᱩᱣᱟᱹ ᱠᱚᱣᱟᱜ᱾ ᱵᱟᱸᱠᱩᱲᱟ ᱡᱮᱞᱟ ᱠᱷᱟᱛᱲᱟ ᱢᱚᱦᱚᱠᱩᱢᱟ ᱠᱷᱟᱛᱲᱟ 2 ᱱᱚᱢᱵᱚᱨ ᱜᱨᱟᱢ ᱯᱚᱧᱪᱟᱭᱮᱛ ᱨᱮᱭᱟᱜ ᱠᱟᱥᱤᱯᱩᱨ ᱟᱛᱳ ᱨᱮ 10 ᱜᱚᱴᱟᱝ ᱟᱛᱳ ᱨᱮᱱ ᱛᱤᱨᱞᱟᱹ ᱠᱚ ᱥᱮ ᱠᱚᱲᱟ ᱠᱚ ᱢᱤᱫᱴᱟᱝ ᱢᱟᱴᱷ ᱨᱮ ᱥᱮᱱ ᱠᱟᱛᱮ ᱠᱚ ᱯᱨᱮᱠᱴᱤᱥᱚᱜ ᱠᱟᱱᱟ᱾ ᱩᱱᱠᱩ ᱠᱚᱲᱟ ᱠᱩᱲᱤ ᱜᱤᱫᱽᱨᱟᱹ ᱫᱚ ᱥᱠᱩᱞ ᱨᱮᱦᱚᱸ ᱠᱚ ᱯᱟᱲᱦᱟᱜ ᱠᱟᱱᱟ ᱟᱨ ᱥᱮᱛᱟᱜ ᱵᱮᱲᱟ ᱟᱹᱭᱩᱵ ᱵᱮᱲᱟ ᱪᱟᱞᱟᱣ ᱠᱟᱛᱮ ᱢᱤᱫᱴᱟᱝ ᱢᱟᱥᱴᱟᱨ ᱴᱷᱮᱱ ᱥᱟᱱᱟᱢ ᱞᱮᱠᱟᱱᱟᱜ ᱠᱷᱮᱞ ᱠᱚ ᱠᱳᱪᱤᱝ ᱮᱫ ᱠᱟᱱᱟ, ᱡᱟᱦᱟᱸ ᱫᱚ ᱯᱷᱩᱴᱵᱚᱞ ᱠᱷᱮᱞᱳᱰ, ᱠᱟᱵᱟᱰᱤ ᱠᱷᱮᱞᱳᱰ ᱥᱟᱶᱛᱮ ᱟᱨᱦᱚᱸ ᱟᱹᱰᱤ ᱞᱮᱠᱟᱱᱟᱜ ᱠᱷᱮᱞᱳᱰ ᱠᱚ᱾ ᱵᱟᱰᱟᱭᱚᱜ ᱠᱟᱱᱟ, ᱚᱱᱟ ᱴᱚᱴᱷᱟ ᱨᱮ ᱡᱟᱦᱟᱸ ᱛᱤᱱᱟᱹᱜ ᱦᱚᱲ ᱢᱮᱱᱟᱜ ᱠᱚ, ᱡᱟᱹᱥᱛᱤ ᱠᱟᱭᱛᱮ ᱦᱚᱲ ᱜᱮ ᱨᱮᱸᱜᱮᱡ ᱜᱷᱟᱨᱚᱸᱡᱽ ᱨᱮᱱ ᱦᱚᱲ ᱠᱟᱱᱟ ᱠᱚ ᱟᱨ ᱩᱱᱠᱩ ᱠᱚᱨᱮᱱ ᱜᱤᱫᱟᱹᱨ ᱯᱤᱫᱟᱹᱨ ᱜᱮ ᱥᱠᱩᱞ ᱠᱚᱨᱮ ᱠᱚ ᱯᱟᱲᱦᱟᱜ ᱠᱟᱱᱟ᱾ ᱩᱱᱠᱩ ᱜᱤᱫᱽᱨᱟᱹ ᱜᱮ ᱦᱟᱯᱮᱱ ᱫᱤᱱ ᱨᱮ ᱠᱷᱮᱞᱳᱰ ᱛᱟᱞᱟᱛᱮ ᱱᱟᱯᱟᱭ ᱴᱷᱟᱶ ᱨᱮ ᱪᱟᱞᱟᱜ ᱞᱟᱹᱜᱤᱫ ᱥᱮ ᱢᱟᱨᱟᱝ ᱥᱮᱫ ᱪᱟᱞᱟᱜ ᱞᱟᱹᱜᱤᱫ ᱟᱹᱰᱤ ᱛᱮᱫ ᱠᱚ ᱠᱩᱨᱩᱢᱩᱴᱩᱭᱮᱫ ᱠᱟᱱᱟ᱾ ᱚᱱᱟ ᱛᱮᱜᱮ ᱫᱤᱱ ᱦᱤᱞᱳᱜ ᱩᱱᱠᱩ ᱫᱚ ᱡᱷᱟᱨᱞᱟ ᱡᱷᱟᱹᱨᱞᱤ ᱥᱤᱛᱩᱝ ᱨᱮᱦᱚᱸ ᱠᱷᱮᱞ ᱨᱮ ᱡᱚᱯᱲᱟᱣ ᱠᱚ ᱛᱟᱦᱮᱱ ᱠᱟᱱ ᱜᱮᱭᱟ᱾ আর হচ্ছে আমাদের এই সাতলা ব্লকের মধ্যে আমরা একটা প্রত্যন্ত গ্রামে বাস করি, তো পাশাপাশি গ্রামগুলোকে নিয়ে একটা আমরা, মানে, আমার একটা ইচ্ছে ছিল যে এখানে একটা কিছু যদি করা যায়, ছেলে মেয়েগুলো যাতে একটা ভালো পথে আসে। এই দেখতাম লকডাউনটার সময় মোবাইল নিয়ে সব ব্যস্ত থাকতো, ঠিক আছে? সেই জিনিসটাকে লক্ষ্য করেছিলাম যে ওই মোবাইলের প্রতি আকৃষ্ট যাতে না হয়, ছেলে মেয়েগুলোকে খেলাধুলো ইনভলভ করতে হলে কি হয়, তাদের ভবিষ্যৎটা একটু ভালো হয় আর কি, ভালোর দিকে যাবে। না, এখানে স্পোর্টস, কেবলমাত্র স্পোর্টস নয়, এখানে আমরা টোটালি অনেক কিছু নিয়ে কাজ করি। যেমন স্পোর্টস বাদ দিয়েও আমরা ধরুন পড়াশুনোর বিষয় নিয়েও কাজ করি, আর সোশ্যাল ওয়ার্ক যেগুলো বিশেষ দরকার। কারণ ছোট ছোট ছেলেমেয়েরা তো, এরা যদি সমাজের প্রতি একটা দায়বদ্ধতা দেখায়, তাহলে আমাদের ভবিষ্যৎ উজ্জ্বল হবে। তাই সেই ধরনের ধরুন স্যানিটারি ন্যাপকিন বিতরণ, তারপরে ধরুন গাছ লাগানো, তারপরে আপনার হচ্ছে এই পরিষ্কার করাকরি, ঠিক আছে, প্লাস্টিক বর্জন, এইসব জিনিসগুলো, বিভিন্ন জিনিস নিয়ে আমরা কাজ করি। না, এই কাজের জন্য এখানে তো আমি এটা উদ্যোগ নিয়ে করছি। আর বিভিন্ন সময়ে আমরা সরকারি হেল্প পাই না, তো আমরা সরকারি হেল্প পাই না, কিন্তু বিভিন্ন সময় অনেক ভালো মানুষ আছেন, তারা হয়তো আমাদেরকে কিছু হয়তো সাহায্য করেন টুকটাক, কেউ হয়তো কিছু বই খাতা দিলেন, এরকম ভাবে কিছু মানুষ আমাদেরকে সাহায্য করেন। আর বাকিটা নিজস্ব উদ্যোগে নিজেই করি আমি। ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱚᱠᱟ ᱚᱠᱛᱚ ᱞᱚᱠᱰᱟᱣᱩᱱ ᱛᱟᱦᱮᱸ ᱠᱟᱱᱟ, ᱩᱱ ᱚᱠᱛᱚ ᱫᱚ ᱥᱠᱩᱞ ᱠᱚᱞᱮᱡᱽ ᱡᱷᱚᱛᱚ ᱜᱮ ᱵᱚᱱᱫᱚ ᱛᱟᱦᱮᱸ ᱠᱟᱱᱟ᱾ ᱩᱱ ᱚᱠᱛᱚ ᱨᱮ ᱟᱹᱰᱤ ᱜᱟᱱ ᱜᱤᱫᱽᱨᱟᱹ ᱜᱮ ᱢᱳᱵᱟᱭᱤᱞ ᱛᱟᱞᱟ ᱛᱮᱠᱚ ᱵᱮᱥᱛᱚ ᱞᱮᱱ ᱛᱟᱦᱮᱸᱫ᱾ ᱢᱮᱱᱠᱷᱟᱱ ᱱᱤᱛ ᱡᱟᱦᱟᱸ ᱞᱮᱠᱟ ᱧᱮᱞᱚᱜ ᱠᱟᱱᱟ, ᱚᱱᱟ ᱴᱚᱴᱷᱟ ᱨᱮᱱ ᱯᱟᱹᱴᱷᱩᱣᱟᱹ ᱜᱤᱫᱽᱨᱟᱹ ᱠᱚᱫᱚ ᱚᱞᱚᱜ ᱯᱟᱲᱦᱟᱣ ᱛᱮᱢᱟ ᱠᱚ ᱞᱟᱦᱟᱜ ᱠᱟᱱ ᱜᱮ, ᱢᱮᱱᱠᱷᱟᱱ ᱠᱷᱮᱞ ᱛᱟᱞᱟ ᱛᱮᱦᱚᱸ ᱞᱟᱦᱟᱜ ᱠᱚ ᱠᱩᱨᱩᱢᱩᱴᱩᱭᱮᱫ ᱠᱟᱱᱟ᱾ ᱚᱱᱟ ᱴᱷᱟᱶ ᱨᱮᱫᱚ ᱠᱷᱟᱹᱞᱤ ᱥᱟᱱᱛᱟᱲ ᱥᱩᱢᱩᱝ ᱫᱚ ᱵᱟᱝ, ᱢᱟᱦᱟᱞᱤ, ᱢᱩᱱᱰᱟᱹ, ᱩᱲᱟᱹᱣ, ᱠᱚᱰᱟ, ᱢᱟᱦᱟᱛᱚ ᱥᱟᱶᱛᱮ ᱟᱨᱦᱚᱸ ᱟᱹᱰᱤ ᱜᱟᱱ ᱜᱟᱛᱟᱠ ᱨᱮᱱ ᱯᱟᱹᱴᱷᱩᱣᱟᱹ ᱜᱤᱫᱽᱨᱟᱹ ᱜᱮ ᱚᱱᱟ ᱰᱟᱹᱦᱤ ᱨᱮ ᱥᱮᱱ ᱠᱟᱛᱮ ᱠᱚ ᱯᱨᱮᱠᱴᱤᱥᱚᱜ ᱠᱟᱱᱟ᱾ ᱠᱟᱹᱴᱤᱡ ᱠᱷᱚᱱ ᱜᱮ ᱠᱷᱮᱞ ᱛᱟᱞᱟᱨᱮ ᱡᱚᱯᱲᱟᱣ ᱢᱮᱱᱟᱜ ᱟᱠᱟᱫ ᱠᱚᱛᱮ ᱩᱱᱠᱩ ᱜᱤᱫᱽᱨᱟᱹ ᱫᱚ ᱟᱹᱰᱤ ᱱᱟᱯᱟᱭ ᱠᱚ ᱠᱷᱮᱞ ᱫᱟᱲᱮᱭᱟᱜ ᱠᱟᱱᱟ᱾ ᱱᱚᱝᱠᱟ ᱜᱮ ᱡᱩᱫᱤ ᱩᱱᱠᱩ ᱯᱟᱹᱴᱷᱩᱣᱟᱹ ᱜᱤᱫᱽᱨᱟᱹ ᱥᱠᱩᱞ ᱨᱮ ᱯᱟᱲᱦᱟᱣ ᱛᱟᱞᱟᱛᱮ ᱠᱷᱮᱞ ᱨᱮ ᱡᱚᱯᱲᱟᱣ ᱠᱚ ᱛᱟᱦᱮᱱᱟ, ᱛᱟᱦᱞᱮ ᱦᱟᱯᱮᱱ ᱫᱤᱱ ᱨᱮ ᱩᱱᱠᱩ ᱫᱚ ᱠᱷᱮᱞ ᱛᱟᱞᱟ ᱛᱮᱜᱮ ᱢᱟᱨᱟᱝ ᱴᱷᱟᱶ ᱨᱮ ᱪᱟᱞᱟᱜ ᱨᱮᱭᱟᱜ ᱢᱤᱫᱴᱟᱝ ᱰᱟᱦᱟᱨ ᱠᱚ ᱯᱟᱸᱡᱟ ᱧᱟᱢᱟ᱾ ᱚᱱᱟ ᱠᱚ ᱟᱸᱥ ᱠᱩᱠᱢᱩ ᱫᱚᱦᱚ ᱠᱟᱛᱮᱫ ᱜᱮ ᱩᱱᱠᱩ ᱯᱟᱹᱴᱷᱩᱣᱟᱹ ᱜᱤᱫᱽᱨᱟᱹ ᱠᱚᱫᱚ ᱫᱤᱱ ᱦᱤᱞᱳᱜ ᱨᱮᱭᱟᱲ ᱨᱟᱵᱟᱝ, ᱡᱷᱟᱨᱞᱟ ᱡᱷᱟᱹᱨᱞᱤ ᱥᱤᱛᱩᱝ ᱨᱮᱦᱚᱸ ᱯᱨᱮᱠᱴᱤᱥ ᱫᱚ ᱵᱟᱝ ᱠᱚ ᱵᱟᱹᱜᱤᱭᱮᱫ ᱠᱟᱱᱟ᱾ ᱯᱨᱚᱛᱤᱵᱟᱨ, ᱢᱟᱱᱮ ᱯᱨᱚᱛᱤ ᱥᱚᱯᱛᱟᱦᱚ ᱜᱮ, ᱥᱚᱯᱛᱟᱦᱚ ᱯᱨᱚᱛᱤᱫᱤᱱ ᱜᱮ, ᱵᱟᱨ ᱯᱷᱟᱨ ᱫᱚ ᱵᱟᱹᱱᱩᱜᱼᱟ᱾ ᱮᱢᱱᱤ ᱠᱷᱮᱞ ᱠᱚ, ᱠᱟᱵᱟᱰᱤ ᱠᱚ, ᱚᱱᱟ ᱠᱚ ᱡᱚᱛᱚ ᱜᱮ, ᱯᱤᱴᱤ ᱴᱤᱴᱤ ᱡᱚᱛᱚ ᱜᱮ᱾ ᱵᱷᱟᱜᱮ ᱜᱮ, ᱠᱷᱮᱞ ᱥᱮᱬᱟ ᱦᱤᱡᱩᱜ ᱠᱟᱱᱟ᱾ ᱦᱮᱸ, ᱡᱚᱛᱚ ᱦᱚᱲ ᱜᱮ, ᱡᱚᱛᱚ᱾ ᱦᱮᱸ, ᱡᱚᱛᱚ ᱢᱤᱫ ᱥᱟᱶ ᱛᱮᱜᱮᱞᱮ ᱠᱷᱮᱞᱟ᱾ ᱦᱮᱸ, ᱟᱞᱮ ᱨᱮᱱ ᱠᱳᱪ ᱨᱟᱫᱷᱟᱠᱟᱱᱛᱚ ᱢᱩᱱᱰᱤ᱾ ᱦᱩᱭᱱᱟ 1 ᱵᱚᱪᱷᱚᱨ ᱜᱟᱱ ᱦᱩᱭᱱᱟ᱾ ᱦᱮᱸ? ᱦᱮᱸ, ᱤᱫᱤ ᱠᱟᱜ ᱞᱮᱭᱟ᱾ ᱪᱟᱞᱟᱣ ᱵᱟᱲᱟ ᱠᱟᱱᱟᱞᱮ, ᱤᱫᱤ ᱠᱟᱜ ᱞᱮᱭᱟᱭ᱾ ᱥᱮᱛᱟᱜ ᱦᱚᱸ ᱦᱤᱡᱩᱜ ᱜᱮᱭᱟ ᱟᱨ ᱮᱢᱱᱤ ᱵᱤᱠᱟᱞ ᱵᱮᱲᱟ, ᱢᱟᱱᱮ ᱢᱟᱸᱡᱟᱱ ᱵᱮᱲᱟ ᱦᱚᱸᱞᱮ ᱦᱤᱡᱩᱜ ᱜᱮᱭᱟ᱾ ᱯᱟᱹᱴᱷᱩᱣᱟᱹ ᱜᱤᱫᱽᱨᱟᱹ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱡᱩᱫᱤ ᱢᱟᱴᱷ ᱨᱮᱠᱚ ᱪᱟᱞᱟᱜᱼᱟ ᱯᱨᱮᱠᱴᱤᱥᱚᱜ, ᱛᱟᱦᱚᱞᱮ ᱩᱱᱠᱩᱣᱟᱜ ᱡᱟᱦᱟᱸ ᱛᱤᱱᱟᱹᱜ ᱜᱩᱱᱟᱹᱱ ᱪᱤᱱᱛᱟᱹ ᱵᱷᱟᱵᱽᱱᱟ ᱛᱟᱦᱮᱱ, ᱚᱱᱟ ᱠᱚᱫᱚ ᱥᱟᱱᱟᱢ ᱠᱟᱛᱷᱟ ᱠᱚ ᱦᱤᱲᱤᱧ ᱪᱟᱵᱟᱭᱮᱫ ᱠᱟᱱᱟ᱾ ᱡᱟᱦᱟᱸ ᱫᱚ ᱠᱷᱮᱞ ᱨᱮᱠᱚ ᱡᱚᱯᱲᱟᱣ ᱞᱮᱱᱠᱷᱟᱱ ᱜᱮ ᱩᱱᱠᱩᱣᱟᱜ ᱫᱚ ᱟᱨ ᱪᱤᱱᱛᱟᱹ ᱵᱟᱝ ᱛᱟᱦᱮᱱ ᱠᱟᱱᱟ᱾ ᱚᱱᱟᱛᱮ ᱵᱟᱝᱢᱟ ᱟᱠᱚᱣᱟᱜ ᱦᱚᱲᱢᱚ ᱦᱚᱸ ᱱᱟᱯᱟᱭ ᱛᱟᱦᱮᱱ ᱠᱟᱱᱟ, ᱢᱚᱱᱮ ᱡᱤᱣᱤ ᱦᱚᱸ ᱱᱟᱯᱟᱭ ᱛᱟᱦᱮᱱ ᱠᱟᱱᱟ, ᱟᱨ ᱡᱟᱦᱟᱸ ᱛᱤᱱ ᱨᱮᱜᱮ ᱠᱷᱮᱞ ᱠᱚ ᱢᱚᱱᱮᱜ ᱠᱟᱱᱟ, ᱤᱱ ᱨᱮᱜᱮ ᱠᱚ ᱠᱷᱮᱞ ᱫᱟᱲᱮᱭᱟᱜ ᱠᱟᱱᱟ᱾ ᱡᱟᱦᱟᱸ ᱛᱤᱱ ᱨᱮᱜᱮ ᱯᱟᱲᱦᱟᱣ ᱠᱚ ᱢᱮᱱᱮᱫ ᱠᱟᱱᱟ, ᱤᱱ ᱨᱮᱜᱮ ᱠᱚ ᱯᱟᱲᱦᱟᱣ ᱫᱟᱲᱮᱭᱟᱜ ᱠᱟᱱᱟ᱾ ᱟᱠᱚᱣᱟᱜ ᱠᱷᱮᱞ ᱫᱚ ᱨᱟᱱ ᱢᱩᱨᱜᱟᱹᱱ ᱞᱮᱠᱟᱭ ᱠᱟᱹᱢᱤᱭᱮᱫ ᱠᱟᱱᱟ᱾ ᱵᱟᱸᱠᱩᱲᱟ ᱠᱷᱚᱱ ᱥᱤᱫᱷᱩ ᱢᱟᱨᱰᱤᱭᱟᱜ ᱨᱤᱯᱳᱨᱴ, ᱴᱨᱟᱭᱤᱵᱽ ᱴᱤᱵᱷᱤ᱾ ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱧᱮᱞᱟᱵᱚᱱ ᱛᱮᱦᱮᱧᱟᱜ ᱵᱟᱹᱲᱛᱤ ᱠᱷᱚᱵᱚᱨ ᱠᱚ᱾ ᱤᱥᱴ ᱥᱤᱝᱵᱷᱩᱢ ᱦᱚᱱᱚᱛ ᱰᱩᱢᱩᱨᱤᱭᱟ ᱵᱞᱚᱠ ᱨᱮᱭᱟᱜ ᱵᱩᱨᱩ ᱫᱷᱟᱨᱮ ᱨᱮ ᱠᱟᱹᱨᱤᱫᱟᱜ ᱟᱹᱛᱩ ᱢᱮᱱᱟᱜ ᱟᱠᱟᱫᱟ᱾ ᱟᱨ ᱚᱱᱟ ᱴᱚᱴᱷᱟ ᱨᱮ ᱡᱟᱦᱟᱸ ᱰᱟᱦᱟᱨ ᱢᱮᱱᱟᱜ ᱟᱠᱟᱫᱟ, ᱚᱱᱟ ᱰᱟᱦᱟᱨ ᱫᱚ ᱟᱹᱰᱤ ᱜᱮ ᱵᱟᱹᱲᱤᱡ ᱜᱮᱭᱟ᱾ ᱵᱟᱰᱟᱭᱚᱜ ᱠᱟᱱᱟ, ᱰᱟᱦᱟᱨ ᱡᱩᱛ ᱞᱟᱹᱜᱤᱫ ᱛᱮ ᱟᱹᱰᱤ ᱫᱷᱟᱣ ᱜᱮ ᱥᱚᱨᱠᱟᱨᱤ ᱟᱹᱢᱟᱹᱞᱤᱭᱟᱹ ᱴᱷᱮᱱ ᱟᱹᱨᱡᱤ ᱥᱟᱠᱟᱢ ᱠᱚ ᱮᱢ ᱟᱠᱟᱫᱟ ᱟᱹᱛᱩ ᱦᱚᱲ ᱠᱚ, ᱢᱮᱱᱠᱷᱟᱱ ᱱᱤᱛ ᱫᱷᱟᱹᱵᱤᱡ ᱛᱮ ᱰᱟᱦᱟᱨ ᱨᱮᱭᱟᱜ ᱠᱟᱹᱢᱤ ᱦᱚᱨᱟ ᱫᱚ ᱵᱟᱝ ᱮᱛᱚᱦᱚᱵ ᱟᱠᱟᱱ ᱜᱮᱭᱟ᱾ ᱟᱨ ᱚᱱᱟ ᱠᱷᱟᱹᱛᱤᱨ ᱜᱮ ᱰᱟᱦᱟᱨ ᱛᱮ ᱪᱟᱞᱟᱜ ᱦᱤᱡᱩᱜ ᱦᱚᱲ ᱟᱹᱰᱤ ᱡᱟᱹᱥᱛᱤ ᱠᱚ ᱮᱴᱠᱮᱴᱚᱬᱮᱜ ᱠᱟᱱᱟ᱾ ᱰᱟᱦᱟᱨ ᱵᱟᱹᱲᱤᱡ ᱠᱷᱟᱹᱛᱤᱨ ᱦᱚᱲ ᱠᱚ ᱯᱟᱲᱟᱣ ᱟᱠᱟᱱᱟ ᱟᱹᱰᱤ ᱮᱴᱠᱮᱴᱚᱬᱮ ᱨᱮ᱾ ᱥᱤᱛᱩᱝ ᱫᱤᱱ ᱢᱟ ᱦᱮᱸ ᱜᱮ, ᱢᱮᱱᱠᱷᱟᱱ ᱫᱟᱜ ᱡᱟᱹᱯᱩᱫ ᱫᱤᱱ ᱫᱚ ᱱᱩᱱᱟᱹᱜ ᱞᱚᱥᱚᱫᱚᱜ ᱠᱟᱱᱟ, ᱡᱟᱦᱟᱸ ᱫᱚ ᱥᱟᱭᱠᱮᱞ ᱥᱮ ᱢᱚᱴᱚᱨ ᱥᱟᱭᱠᱮᱞ ᱥᱮ ᱦᱩᱰᱤᱧ ᱡᱟᱦᱟᱸ ᱯᱩᱱ ᱪᱟᱠᱟ ᱜᱟᱹᱰᱤ ᱠᱚ ᱚᱱᱟ ᱰᱟᱦᱟᱨ ᱛᱮ ᱵᱟᱝ ᱠᱚ ᱤᱫᱤ ᱫᱟᱲᱮᱭᱟᱜ ᱠᱟᱱᱟ᱾ ᱵᱟᱰᱟᱭᱚᱜ ᱠᱟᱱᱟ, ᱟᱹᱰᱤ ᱟᱭᱢᱟ ᱫᱤᱱ ᱠᱷᱚᱱ ᱜᱮ ᱥᱟᱱᱛᱟᱲ ᱜᱟᱛᱟᱠ ᱨᱮᱱ ᱦᱚᱲ ᱠᱚᱫᱚ ᱟᱠᱚᱣᱟᱜ ᱪᱟᱞᱟᱜ ᱦᱤᱡᱩᱜ ᱮᱴᱠᱮᱴᱚᱬᱮ ᱦᱩᱭᱩᱜ ᱠᱟᱱᱛᱮ ᱵᱷᱮᱜᱟᱨ ᱵᱷᱮᱜᱟᱨ ᱚᱯᱷᱤᱥ ᱠᱚᱨᱮ ᱟᱹᱨᱡᱤ ᱥᱟᱠᱟᱢ ᱦᱚᱸᱠᱚ ᱡᱚᱢᱟ ᱵᱟᱲᱟ ᱟᱠᱟᱫᱟ᱾ ᱟᱨ ᱚᱠᱟ ᱚᱠᱛᱚ ᱵᱷᱳᱴ ᱦᱩᱭᱩᱜᱼᱟ, ᱩᱱ ᱚᱠᱛᱚ ᱦᱚᱸ ᱟᱹᱰᱤ ᱜᱟᱱ ᱦᱚᱲ ᱜᱮ ᱰᱟᱦᱟᱨ ᱡᱩᱛ ᱵᱟᱨᱮ ᱛᱮᱠᱚ ᱞᱟᱹᱭ ᱵᱟᱲᱟ ᱟᱠᱟᱫ ᱠᱚᱣᱟ᱾ ᱢᱮᱱᱠᱷᱟᱱ ᱟᱹᱨᱡᱤ ᱥᱟᱠᱟᱢ ᱠᱚ ᱧᱟᱢ ᱟᱠᱟᱫ ᱨᱮᱦᱚᱸ ᱵᱟᱝ ᱠᱚ ᱠᱟᱹᱢᱤᱭᱮᱫ ᱠᱟᱱᱟ ᱟᱨ ᱵᱷᱳᱴ ᱦᱟᱛᱟᱣ ᱠᱟᱛᱮ ᱠᱚ ᱡᱤᱛᱠᱟᱹᱨᱚᱜ ᱠᱟᱱ ᱨᱮᱦᱚᱸ ᱚᱱᱟ ᱰᱟᱦᱟᱨ ᱥᱮᱫ ᱫᱚ ᱟᱨ ᱵᱟᱝ ᱠᱚ ᱢᱮᱫ ᱞᱩᱛᱩᱨᱮᱫ ᱠᱟᱱᱟ᱾ ᱢᱮᱱᱠᱷᱟᱱ ᱡᱟᱦᱟᱸᱭ ᱫᱤᱱ ᱦᱤᱞᱳᱜ ᱠᱚ ᱪᱟᱞᱟᱜ ᱦᱤᱡᱩᱜ ᱠᱟᱱᱟ, ᱩᱱᱠᱩᱣᱟᱜ ᱫᱚ ᱟᱹᱰᱤ ᱢᱩᱥᱠᱤᱞ ᱜᱮ ᱦᱩᱭᱩᱜ ᱠᱟᱱ ᱛᱟᱠᱚᱣᱟ᱾ ᱱᱚᱣᱟ ᱰᱟᱦᱟᱨ ᱨᱮᱭᱟᱜ ᱪᱤᱛᱟᱹᱨ ᱫᱚ ᱧᱮᱞ ᱮᱱᱟ ᱤᱥᱴ ᱥᱤᱝᱵᱷᱩᱢ ᱰᱩᱢᱩᱨᱤᱭᱟ ᱵᱞᱚᱠ ᱠᱟᱨᱤᱫᱷᱟ ᱟᱛᱳ ᱴᱚᱴᱷᱟ ᱨᱮᱭᱟᱜ ᱦᱚᱨ ᱰᱟᱦᱟᱨ᱾ ᱱᱚᱣᱟ ᱫᱚ ᱪᱮᱫ ᱵᱤᱱ ᱤᱫᱤᱭᱮᱫᱼᱟ? ᱚᱱᱟ ᱦᱳᱲᱳ, ᱢᱮᱥᱤᱱ ᱤᱫᱤᱭᱮᱫ ᱞᱮ᱾ ᱟᱪᱪᱷᱟ, ᱱᱚᱣᱟ ᱦᱚᱨ ᱛᱮᱜᱮ? ᱱᱚᱣᱟ ᱦᱚᱨ ᱛᱮᱜᱮ᱾ ᱟᱨ ᱢᱩᱠᱷᱤᱭᱟᱹ ᱯᱮ ᱵᱟᱲᱟᱭ ᱦᱚᱪᱚ ᱠᱟᱫᱮᱭᱟ? ᱵᱟᱲᱟᱭ ᱦᱚᱪᱚ ᱠᱟᱫᱟᱞᱮ, ᱡᱚᱛᱚ ᱢᱩᱠᱷᱤᱭᱟᱹ ᱠᱚ, ᱣᱟᱨᱰ ᱠᱚ ᱵᱟᱲᱟᱭ ᱦᱚᱪᱚ ᱠᱟᱜ ᱠᱚᱣᱟᱞᱮ᱾ ᱱᱤᱛᱚᱜ ᱫᱷᱟᱹᱨᱤᱡ ᱛᱮᱦᱚᱸ ᱵᱟᱠᱚ ᱵᱮᱱᱟᱣ ᱠᱟᱫ ᱱᱤᱛᱚᱜ ᱫᱷᱟᱹᱵᱤᱡ ᱵᱟᱠᱚ ᱵᱮᱱᱟᱣ ᱦᱚᱪᱚ, ᱵᱟᱠᱚ ᱵᱮᱱᱟᱣ ᱜᱮ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱰᱩᱢᱨᱤ ᱟᱲᱮ ᱟᱲᱮ ᱛᱮ ᱡᱟᱦᱟᱸ ᱰᱟᱦᱟᱨ ᱢᱮᱱᱟᱜ ᱟᱠᱟᱫᱟ, ᱚᱱᱟ ᱰᱟᱦᱟᱨ ᱛᱮᱜᱮ ᱥᱟᱨᱟ ᱜᱷᱟᱹᱲᱤᱡ ᱪᱟᱞᱟᱜ ᱦᱩᱭᱩᱜ ᱠᱟᱱ ᱛᱟᱠᱚᱣᱟ᱾ ᱥᱠᱩᱞ ᱠᱚᱞᱮᱡᱽ ᱮᱢ ᱪᱟᱞᱟᱜ, ᱦᱚᱥᱯᱤᱴᱟᱞ ᱮᱢ ᱪᱟᱞᱟᱜ, ᱥᱮ ᱥᱚᱨᱠᱟᱨᱤ ᱡᱟᱦᱟᱱ ᱚᱯᱷᱤᱥ ᱨᱮᱜᱮᱢ ᱪᱟᱞᱟᱜ, ᱚᱱᱟ ᱰᱟᱦᱟᱨ ᱛᱮᱜᱮ ᱩᱱᱠᱩ ᱫᱚ ᱪᱟᱞᱟᱜ ᱦᱩᱭᱩᱜ ᱛᱟᱠᱚᱣᱟ᱾ ᱚᱱᱟ ᱰᱟᱦᱟᱨ ᱥᱮᱛᱟᱜ ᱛᱚᱨᱟ ᱱᱩᱱᱟᱹᱜ ᱪᱚᱞᱛᱤ ᱰᱟᱦᱟᱨ ᱠᱟᱱᱟ, ᱥᱟᱭ ᱜᱮ ᱥᱟᱭ ᱦᱚᱲ ᱚᱱᱟ ᱰᱟᱦᱟᱨ ᱛᱮᱜᱮ ᱠᱚ ᱪᱟᱞᱟᱜ ᱦᱤᱡᱩᱜ ᱠᱟᱱᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱩᱱᱠᱩ ᱦᱚᱲᱟᱜ ᱫᱚ ᱤᱱᱟᱹ ᱢᱤᱫᱴᱟᱝ ᱰᱟᱦᱟᱨ ᱜᱮ ᱪᱟᱞᱟᱜ ᱦᱤᱡᱩᱜ ᱰᱟᱦᱟᱨ ᱠᱟᱱ ᱛᱟᱠᱚᱣᱟ᱾ ᱤᱱᱟᱹᱛᱮ ᱵᱟᱝ ᱠᱚ ᱪᱟᱞᱟᱣ ᱞᱮᱱᱠᱷᱟᱱ ᱚᱯᱷᱤᱥ ᱟᱫᱟᱞᱚᱛ, ᱥᱠᱩᱞ ᱠᱚᱞᱮᱡᱽ, ᱦᱚᱥᱯᱤᱴᱟᱞ ᱚᱠᱟ ᱛᱮᱦᱚᱸ ᱵᱟᱝ ᱠᱚ ᱪᱟᱞᱟᱣ ᱫᱟᱲᱮᱭᱟᱜᱼᱟ᱾ ᱦᱚᱨ ᱫᱚ ᱱᱤᱭᱟᱹ ᱜᱮ ᱛᱟᱯᱮ? ᱟᱞᱮ ᱫᱚ ᱦᱚᱨ ᱫᱚ ᱱᱤᱭᱟᱹ ᱜᱮ᱾ ᱟᱨ ᱵᱤᱫᱷᱟᱭᱚᱠ ᱠᱚ ᱵᱟᱯᱮ ᱮᱢ ᱵᱟᱲᱟ ᱟᱠᱟᱫ ᱠᱚᱣᱟ? ᱮᱢ ᱟᱠᱟᱫ ᱠᱚᱣᱟᱞᱮ ᱮᱢ ᱠᱚᱫᱚ, ᱟᱫᱚ ᱯᱟᱥ ᱦᱚᱸ ᱵᱟᱭ ᱯᱟᱥ ᱟᱠᱟᱱᱟ᱾ ᱦᱚᱲ ᱞᱟᱹᱭ ᱫᱚᱠᱚ ᱞᱟᱹᱭ ᱵᱟᱲᱟᱭᱟ ᱯᱟᱥᱚᱜᱼᱟ, ᱯᱟᱥᱚᱜᱼᱟ, ᱦᱮᱡ ᱵᱟᱠᱚ ᱛᱟᱭᱚᱢ ᱫᱚ ᱵᱟᱠᱚ, ᱛᱟᱭᱚᱢ ᱛᱮᱫᱚ ᱵᱟᱠᱚ ᱞᱟᱹᱭ ᱵᱟᱲᱟᱭᱟ ᱯᱟᱥ᱾ ᱢᱟᱲᱟᱝ ᱫᱚᱠᱚ ᱞᱟᱹᱭᱟ ᱵᱟᱝ ᱪᱟᱞᱟᱣ ᱯᱟᱥ ᱟᱠᱟᱱᱟ, ᱦᱟᱸᱰᱮ ᱦᱚᱸ ᱦᱟᱸᱰᱮ ᱦᱚᱸᱠᱚ ᱞᱟᱹᱭᱟ᱾ ᱚᱱᱠᱟ ᱛᱮᱜᱮ ᱦᱚᱨ ᱛᱟᱞᱟ ᱱᱤᱭᱟᱹ ᱜᱮ ᱪᱮᱫ ᱤᱧ ᱢᱮᱱᱟ, ᱨᱩᱣᱟᱹ ᱦᱟᱹᱥᱩ ᱠᱚᱨᱮ ᱱᱤᱭᱟᱹ ᱥᱩᱢᱩᱝ ᱜᱮ ᱦᱚᱨ ᱛᱟᱞᱮ, ᱪᱮᱫ ᱤᱧ ᱢᱮᱱᱟ ᱟᱨ᱾ ᱟᱨ ᱨᱩᱣᱟᱹ ᱨᱟᱵᱟᱝ ᱨᱮᱫᱚ ᱰᱟᱠᱛᱟᱨ ᱚᱲᱟᱜ ᱫᱚ ᱚᱠᱟ ᱨᱮᱯᱮ ᱤᱫᱤ ᱟᱫᱚ ᱠᱚᱣᱟ? ᱰᱩᱢᱩᱨᱤᱭᱟᱹ᱾ ᱛᱤᱱᱟᱹᱜ ᱡᱷᱟᱹᱞ ᱦᱩᱭᱩᱜᱼᱟ ᱰᱩᱢᱩᱨᱤᱭᱟᱹ? ᱰᱩᱢᱩᱨᱤᱭᱟᱹ ᱚᱸᱰᱮ ᱠᱷᱚᱱᱟᱜ ᱛᱚ ᱞᱟᱜᱽ ᱵᱷᱟᱜᱽ 15 ᱠᱤᱞᱳᱢᱤᱴᱟᱨ ᱯᱟᱞᱮ ᱦᱩᱭᱩᱜᱼᱟ᱾ ᱟᱨ ᱫᱟᱜ ᱡᱟᱹᱯᱩᱫ ᱠᱚᱢᱟ ᱵᱟᱲᱟᱭ ᱜᱮᱭᱟᱵᱮᱱ, ᱱᱚᱛᱮ ᱦᱚᱨ ᱦᱚᱸ ᱦᱚᱨ᱾ ᱱᱚᱣᱟ ᱫᱚ ᱪᱮᱫ ᱟᱹᱛᱩ ᱠᱟᱱᱟ? ᱠᱟᱹᱨᱤᱫᱟᱜ᱾ ᱯᱚᱧᱪᱟᱭᱮᱛ ᱫᱚ? ᱫᱷᱚᱞᱟᱵᱟᱲᱟ᱾ ᱥᱟᱱᱛᱟᱲ ᱦᱚᱲ ᱠᱚᱣᱟᱜ ᱠᱷᱚᱡᱽ, ᱥᱚᱨᱠᱟᱨ ᱡᱩᱫᱤ ᱚᱱᱟ ᱰᱟᱦᱟᱨ ᱥᱮᱫ ᱢᱮᱫ ᱞᱩᱛᱩᱨᱟ, ᱥᱚᱨᱠᱟᱨ ᱡᱩᱫᱤ ᱟᱠᱚᱣᱟᱜ ᱥᱩᱵᱤᱫᱷᱟᱭ ᱠᱷᱚᱡᱚᱜ ᱠᱟᱱᱟ, ᱛᱟᱦᱚᱞᱮ ᱚᱱᱟ ᱰᱟᱦᱟᱨ ᱮ ᱡᱩᱛ ᱢᱟ᱾ ᱱᱚᱣᱟ ᱠᱟᱛᱷᱟ ᱜᱮ ᱥᱚᱨᱠᱟᱨ ᱴᱷᱮᱱ ᱟᱹᱨᱡᱤ ᱥᱟᱠᱟᱢ ᱛᱟᱞᱟ ᱛᱮᱦᱚᱸ ᱟᱹᱰᱤ ᱟᱭᱢᱟ ᱫᱷᱚᱢ ᱠᱚ ᱞᱟᱹᱭ ᱟᱠᱟᱫᱟ᱾ ᱢᱮᱱᱠᱷᱟᱱ ᱥᱚᱨᱠᱟᱨ ᱯᱟᱦᱴᱟ ᱨᱮᱱ ᱦᱚᱲ ᱫᱚ ᱚᱱᱟ ᱰᱟᱦᱟᱨ ᱥᱮᱫ ᱵᱟᱝ ᱠᱚ ᱢᱮᱫ ᱞᱩᱛᱩᱨᱟᱜ ᱠᱟᱱᱛᱮ ᱵᱟᱝ ᱠᱚ ᱡᱩᱛᱮᱫ ᱠᱟᱱᱟ᱾ ᱱᱚᱣᱟ ᱠᱟᱛᱷᱟ ᱦᱚᱸᱭ ᱞᱟᱹᱭᱮᱫ ᱠᱟᱱᱟ, ᱥᱤᱛᱩᱝ ᱫᱤᱱ ᱫᱚ ᱡᱟᱦᱟᱸ ᱞᱮᱠᱟ ᱛᱮᱠᱚ ᱪᱟᱞᱟᱜ ᱦᱤᱡᱩᱜ ᱠᱟᱱᱟ, ᱢᱮᱱᱠᱷᱟᱱ ᱫᱟᱜ ᱞᱚᱥᱚᱫ ᱫᱤᱱ ᱫᱚ ᱟᱹᱰᱤ ᱠᱚᱥᱴᱚ ᱠᱟᱛᱮᱫ ᱚᱱᱟ ᱰᱟᱦᱟᱨ ᱛᱮᱠᱚ ᱪᱟᱞᱟᱜ ᱦᱤᱡᱩᱜ ᱠᱟᱱᱟ᱾ ᱡᱟᱦᱟᱸᱭ ᱡᱩᱫᱤ ᱨᱳᱜᱽ ᱟᱡᱟᱨ ᱨᱮᱠᱚ ᱯᱟᱲᱟᱣ ᱞᱮᱱᱠᱷᱟᱱ ᱩᱱᱠᱩᱣᱟᱜ ᱫᱚ ᱟᱨᱦᱚᱸ ᱟᱹᱰᱤ ᱛᱮᱫ ᱜᱮ ᱠᱚᱥᱴᱚ ᱦᱩᱭᱩᱜ ᱠᱟᱱ ᱛᱟᱠᱚᱣᱟ᱾ ᱤᱥᱴ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱱᱚᱰᱮ ᱜᱤᱧ ᱛᱷᱩᱠᱩᱢ ᱮᱫᱟ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾ Santali Special, sponsored by Nature Pure, Rice Bran Oil and Mustard Oil, 100% natural and 100% healthy. Co-sponsored by Kalyani Fish Feed, faster growth and maximum farming profits.